ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱤᱦᱤᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱟᱛᱮᱧ ᱥᱮᱴᱮᱨᱮᱱᱟ᱾ ᱵᱷᱤᱰᱤᱭᱳ ᱫᱚ ᱱᱚᱣᱟ ᱠᱟᱱ ᱜᱮᱭᱟ, ᱛᱤᱦᱤᱧ ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ ᱵᱤᱨ ᱵᱟᱦᱟ ᱱᱤᱭᱩᱡᱽ ᱨᱮ ᱡᱟᱦᱟᱸ ᱥᱩᱵᱨᱚᱛᱚ ᱢᱩᱨᱢᱩ ᱥᱟᱞᱠᱷᱟᱱ ᱢᱩᱨᱢᱩ ᱤᱫᱤ ᱠᱟᱛᱮ ᱡᱟᱦᱟᱸ ᱠᱟᱛᱷᱟ ᱠᱚᱭ ᱨᱚᱲ ᱟᱫᱮᱨ ᱟᱠᱟᱫᱟ, ᱚᱱᱟ ᱵᱟᱠᱷᱨᱟ ᱛᱮᱜᱮ ᱛᱤᱦᱤᱧᱟᱜ ᱠᱟᱛᱷᱟ ᱥᱮ ᱛᱤᱦᱤᱧᱟᱜ ᱵᱷᱤᱰᱤᱭᱳ ᱫᱚᱧ ᱟᱹᱜᱩ ᱟᱠᱟᱫ ᱛᱟᱵᱚᱱᱟ᱾ ᱮᱱᱠᱷᱟᱱ ᱛᱤᱦᱤᱧ ᱪᱮᱫ ᱠᱚᱭ ᱞᱟᱹᱭ ᱦᱚᱪᱚ ᱟᱠᱟᱫᱟ ᱱᱩᱭ ᱥᱩᱵᱨᱚᱛᱚ ᱢᱩᱨᱢᱩ? ᱱᱚᱰᱮᱭ ᱞᱟᱹᱭ ᱦᱚᱪᱚ ᱟᱠᱟᱫᱟ, ᱥᱟᱞᱠᱷᱟᱱ ᱢᱩᱨᱢᱩ ᱡᱩᱫᱤ ᱯᱟᱹᱨᱥᱤ ᱡᱤᱛᱠᱟᱹᱨ ᱟᱠᱟᱫᱟ, ᱛᱟᱦᱚᱞᱮ ᱠᱷᱟᱱ ᱛᱤᱱᱟᱹᱜ ᱜᱚᱴᱟᱝ ᱥᱠᱩᱞᱮ ᱵᱮᱨᱮᱫ ᱟᱠᱟᱫᱟ, ᱛᱤᱱᱟᱹᱜ ᱜᱟᱱ ᱵᱤᱨᱫᱟᱹᱜᱟᱲᱮ ᱵᱮᱨᱮᱫ ᱟᱠᱟᱫᱟ, ᱱᱚᱣᱟ ᱟᱡ ᱮ ᱞᱟᱹᱭ ᱦᱚᱪᱚᱭᱮᱫᱼᱟᱭ᱾ ᱢᱮᱱᱠᱷᱟᱱ ᱱᱩᱭ ᱥᱩᱵᱨᱚᱛᱚ ᱢᱩᱨᱢᱩ ᱫᱚ ᱛᱤᱱᱟᱹᱜ ᱜᱟᱱ ᱵᱚᱦᱚᱜ ᱨᱩᱸᱰᱟᱹ ᱠᱟᱱᱟᱭ ᱵᱟᱹᱧ ᱢᱮᱱ ᱦᱚᱪᱚ ᱠᱮᱭᱟ, ᱡᱮ ᱱᱤᱛ ᱥᱟᱞᱠᱷᱟᱱ ᱢᱩᱨᱢᱩ 2003 22ᱥᱮ ᱰᱤᱥᱮᱢᱵᱚᱨ ᱥᱟᱱᱛᱟᱞᱤ ᱯᱟᱹᱨᱥᱤ ᱡᱤᱛᱠᱟᱹᱨ ᱠᱟᱛᱮ ᱢᱚᱬᱮ ᱨᱟᱡᱽ ᱨᱮ ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, All India Santali Education Council ᱛᱟᱞᱟᱛᱮ ᱚᱞ ᱯᱟᱲᱦᱟᱣ ᱮ ᱮᱛᱚᱦᱚᱵ ᱠᱮᱫᱟ᱾ ᱚᱨᱜᱟᱱᱟᱭᱡᱮᱥᱚᱱ ᱪᱟᱞᱟᱜ ᱠᱟᱱ ᱛᱟᱭᱟ᱾ ᱱᱩᱭ ᱥᱩᱵᱨᱚᱛᱚ ᱢᱩᱨᱢᱩ ᱞᱟᱡ ᱦᱟᱹᱥᱩ ᱠᱟᱨᱚᱱ ᱛᱮ ᱥᱟᱞᱠᱷᱟᱱ ᱢᱩᱨᱢᱩᱣᱟᱜ ᱱᱩᱱ ᱢᱟᱨᱟᱝ ᱠᱟᱹᱢᱤ ᱨᱮᱱᱟᱜ ᱵᱤᱨᱳᱫᱷ ᱱᱚᱰᱮ ᱠᱷᱟᱹᱛᱤᱨ ᱛᱮ ᱱᱚᱝᱠᱟᱱᱟᱜ ᱠᱟᱛᱷᱟᱭ ᱨᱚᱲ ᱦᱚᱪᱚᱭᱮᱫᱼᱟ᱾ ᱛᱤᱦᱤᱧ ᱥᱟᱹᱨᱤᱭᱟᱜ ᱡᱤᱱᱤᱥ, ᱛᱤᱦᱤᱧ ᱥᱟᱱᱛᱟᱞᱤ ᱯᱟᱹᱨᱥᱤ ᱡᱤᱛᱠᱟᱹᱨ ᱠᱟᱛᱮ 2004 ᱨᱮ ᱟᱭᱥᱮᱠ ᱵᱮᱨᱮᱫ ᱠᱟᱛᱮ ᱯᱩᱨᱟᱹ ᱢᱚᱬᱮ ᱨᱟᱡᱽ ᱨᱮ ᱱᱤᱛᱚᱜ ᱚᱞ ᱯᱟᱲᱦᱟᱣ ᱮ ᱪᱟᱹᱞᱩ ᱦᱚᱪᱚᱭᱮᱫᱟᱭ᱾ ᱚᱨᱜᱟᱱᱟᱭᱡᱮᱥᱚᱱ ᱪᱟᱞᱟᱜ ᱠᱟᱱ ᱛᱟᱭᱟ, ᱢᱮᱱᱠᱷᱟᱱ ᱱᱩᱭ ᱵᱚᱦᱚᱜ ᱨᱩᱸᱰᱟᱹ ᱠᱟᱲᱟ ᱵᱷᱟᱝ ᱠᱟᱲᱟ ᱥᱩᱵᱨᱚᱛᱚ ᱢᱩᱨᱢᱩ ᱱᱚᱣᱟ ᱫᱚ ᱵᱟᱭ ᱧᱮᱞ ᱠᱟᱜᱼᱟ ᱥᱮ ᱵᱟᱭ ᱟᱸᱡᱚᱢ ᱠᱟᱜᱼᱟ᱾ ᱢᱮᱱᱠᱷᱟᱱ ᱫᱚᱥᱟᱨ ᱟᱨᱚ ᱪᱮᱫ ᱮ ᱞᱟᱹᱭ ᱦᱚᱪᱚ ᱠᱟᱜᱼᱟ, ᱯᱷᱮᱥᱵᱩᱠ ᱠᱚᱨᱮ ᱥᱮ ᱥᱳᱥᱟᱞ ᱢᱤᱰᱤᱭᱟ ᱛᱟᱞᱟᱛᱮ ᱱᱤᱛᱚᱜ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱡ ᱨᱮᱱ ᱫᱩᱞᱟᱹᱲᱤᱭᱟᱹ, ᱡᱟᱦᱟᱸᱭ ᱫᱚ ᱱᱤᱛ ᱥᱟᱞᱠᱷᱟᱱ ᱢᱩᱨᱢᱩ ᱡᱤᱣᱮᱫ ᱵᱚᱸᱜᱟ ᱢᱮᱱᱛᱮ ᱠᱚ ᱢᱟᱱᱟᱣ ᱠᱟᱱᱟ, ᱟᱨ ᱢᱮᱰᱟᱢ ᱥᱩᱢᱤᱛᱨᱟ ᱢᱩᱨᱢᱩ ᱡᱟᱦᱮᱨ ᱟᱭᱳ ᱢᱮᱱᱛᱮ ᱠᱚ ᱢᱟᱱᱟᱣ ᱠᱟᱱᱟ᱾ ᱢᱮᱱᱠᱷᱟᱱ ᱱᱩᱭᱟᱜ ᱢᱮᱱ ᱫᱚ ᱵᱚᱸᱜᱟ ᱫᱚᱠᱚ ᱡᱤᱣᱮᱫ ᱥᱮ ᱜᱚᱡ ᱟᱠᱚ, ᱡᱤᱣᱮᱫ ᱟᱠᱚ ᱥᱮ ᱠᱚ ᱜᱚᱡ ᱟᱠᱚ, ᱱᱚᱣᱟ ᱠᱟᱛᱷᱟ᱾ ᱟᱫᱚ ᱱᱩᱭ ᱢᱩᱨᱠᱷᱚ ᱪᱚᱫᱟᱭ ᱵᱟᱰᱟᱭᱟ ᱥᱮ ᱵᱟᱭ ᱵᱟᱰᱟᱭᱟ, ᱛᱮᱦᱮᱧ ᱟᱵᱚ ᱥᱚᱢᱟᱡᱽ ᱨᱮ ᱵᱚᱸᱜᱟ ᱫᱚ ᱢᱮᱱᱟᱜ ᱠᱚᱣᱟ, ᱢᱮᱱᱠᱷᱟᱱ ᱩᱱᱠᱩ ᱵᱚᱸᱜᱟ ᱦᱚᱦᱚ ᱠᱚᱨᱮ ᱦᱤᱡᱩᱜᱼᱟᱭ? ᱛᱮᱦᱮᱧ ᱟᱢ ᱞᱟᱡ ᱦᱟᱹᱥᱩᱭᱮᱫ ᱢᱮᱭᱟ, ᱩᱱᱤ ᱵᱚᱸᱜᱟ ᱡᱩᱫᱤᱢ ᱢᱮᱛᱟᱭᱟ, "ᱫᱮᱞᱟᱝ ᱦᱟᱥᱯᱟᱛᱟᱞ ᱤᱫᱤᱧ ᱢᱮ", ᱤᱫᱤ ᱢᱮᱭᱟᱭ? ᱛᱤᱱ ᱢᱟᱨᱟᱝ ᱱᱩᱭ ᱡᱮ ᱵᱩᱲᱵᱩᱠ ᱠᱟᱱᱟᱭ, ᱵᱤᱨ ᱵᱟᱦᱟ ᱞᱤᱯ ᱱᱤᱭᱩᱡᱽ ᱮ ᱪᱟᱞᱟᱣᱟ, ᱢᱟᱱᱮ ᱱᱩᱭ ᱫᱚ ᱵᱤᱨ ᱵᱟᱡᱟᱨ ᱨᱮ ᱥᱩᱠᱨᱤ ᱛᱮᱱᱟᱜ ᱠᱟᱱᱟᱭ᱾ ᱱᱩᱭ ᱥᱩᱠᱨᱤ ᱠᱟᱨᱚᱱ ᱛᱮᱜᱮ ᱱᱩᱭ ᱡᱟᱦᱟᱸ ᱠᱚ ᱩᱱᱠᱩ ᱯᱨᱤᱭᱚ ᱠᱷᱟᱵᱟᱨ ᱤᱡ ᱯᱟᱸᱡᱟ ᱯᱟᱱᱛᱮ ᱨᱮᱜᱮ ᱥᱩᱫᱷᱨᱟᱹᱣ ᱵᱟᱲᱟᱭᱟ᱾ ᱛᱮᱦᱮᱧ ᱱᱩᱱ ᱢᱟᱨᱟᱝ ᱜᱚᱢᱠᱮ ᱯᱟᱹᱨᱥᱤ ᱡᱤᱛᱠᱟᱹᱨ ᱟᱠᱟᱫ ᱵᱚᱱᱟ, ᱯᱩᱨᱟᱹ ᱵᱷᱟᱨᱚᱛ ᱫᱤᱥᱚᱢ ᱨᱮ ᱮᱭᱟᱭ ᱨᱟᱡᱽ ᱨᱮ ᱱᱤᱛᱚᱜ ᱥᱚᱝᱜᱚᱴᱷᱚᱱ ᱪᱟᱞᱟᱜ ᱠᱟᱱ ᱛᱟᱭᱟ᱾ ᱟᱨ ᱱᱩᱭᱟᱜ ᱟᱹᱭᱩᱨ ᱛᱮ ᱟᱹᱰᱤᱜᱟᱱ ᱦᱚᱲ ᱥᱟᱞᱠᱷᱟᱱ ᱢᱩᱨᱢᱩ ᱠᱚ ᱯᱟᱸᱡᱟ ᱟᱠᱟᱫᱮᱭᱟ ᱟᱨ ᱡᱤᱣᱮᱫ ᱵᱚᱸᱜᱟ ᱢᱮᱱᱛᱮ ᱠᱚ ᱟᱯᱱᱟᱨ ᱟᱠᱟᱫᱮᱭᱟ᱾ ᱢᱮᱱᱠᱷᱟᱱ ᱱᱩᱭ ᱥᱩᱵᱨᱚᱛᱚ ᱢᱩᱨᱢᱩ ᱯᱩᱨᱟᱹ ᱵᱟᱞᱵᱟᱞᱟᱣ ᱩᱛᱟᱹᱨ ᱱᱟᱭ ᱮᱠᱫᱚᱢ᱾ ᱡᱟᱦᱟᱱᱟᱜ ᱥᱮᱭᱟ ᱡᱤᱱᱤᱥ ᱥᱚ ᱞᱮᱱᱠᱷᱟᱱ, ᱡᱟᱦᱟᱸ ᱴᱷᱮᱱ ᱠᱚ ᱫᱟᱜ ᱥᱮᱡ ᱞᱮᱠᱷᱟᱱ ᱪᱮᱫ ᱞᱮᱠᱟ ᱥᱩᱠᱨᱤ ᱠᱚ ᱧᱤᱨ ᱪᱟᱞᱟᱜᱼᱟ, ᱱᱩᱭ ᱦᱚᱸ ᱴᱷᱤᱠ ᱩᱱᱤ ᱵᱤᱨ ᱜᱟᱡᱟᱲ ᱨᱮᱱ ᱢᱤᱫᱴᱮᱡ ᱥᱩᱠᱨᱤ ᱦᱚᱯᱚᱱ ᱠᱟᱱ ᱜᱮᱭᱟᱭ, ᱥᱩᱠᱨᱤ ᱮᱸᱜᱟ ᱠᱟᱱ ᱜᱮᱭᱟᱭ᱾ ᱚᱱᱟᱛᱮ ᱱᱤᱛ ᱥᱟᱞᱠᱷᱟᱱ ᱢᱩᱨᱢᱩᱣᱟᱜ ᱚᱠᱟ ᱠᱚ ᱪᱮᱫ ᱵᱟᱝ ᱪᱮᱫ, ᱴᱷᱤᱠ ᱥᱮ ᱵᱟᱭ ᱴᱷᱤᱠᱟ, ᱚᱱᱟ ᱵᱮᱥ ᱛᱮ ᱵᱤᱪᱟᱹᱨ ᱠᱟᱛᱮ ᱵᱟᱭ ᱧᱮᱞ ᱮᱫᱟ᱾ ᱥᱚᱢᱟᱡᱽ ᱞᱟᱹᱜᱤᱫ ᱛᱤᱱᱟᱹᱜ ᱞᱟᱦᱟᱱᱛᱤ ᱡᱤᱱᱤᱥ ᱠᱟᱱᱟ ᱥᱮ ᱵᱟᱝ ᱠᱟᱱᱟ, ᱚᱱᱟ ᱵᱟᱝ ᱵᱤᱪᱟᱹᱨ ᱠᱟᱛᱮ ᱚᱱᱟ ᱵᱤᱯᱚᱨᱤᱛ ᱛᱮ ᱩᱞᱴᱟᱹ ᱥᱮᱫ ᱛᱮ ᱠᱟᱛᱷᱟᱭ ᱜᱟᱵᱟᱱᱮᱜᱼᱟ᱾ ᱱᱤᱛ ᱟᱵᱚᱨᱮᱱ ᱡᱟᱦᱟᱸ ᱥᱟᱱᱛᱟᱲ ᱥᱚᱢᱟᱡᱽ ᱨᱮ ᱢᱮᱱᱟᱜ ᱠᱚᱣᱟ, ᱵᱚᱨᱛᱚᱢᱟᱱ ᱡᱩᱫᱤ ᱵᱟᱭ ᱧᱮᱞ ᱧᱟᱢᱚᱜ ᱠᱟᱱᱟ, ᱢᱤᱫ ᱞᱮᱠᱟ ᱫᱚ ᱜᱚᱡ ᱵᱚᱸᱜᱟ ᱠᱟᱱ ᱛᱟᱵᱚᱱ ᱜᱮᱭᱟ ᱠᱚ᱾ ᱢᱟᱹᱱᱢᱤ ᱜᱚᱡ ᱞᱮᱱᱠᱷᱟᱱ ᱜᱚᱡ ᱜᱩᱨ ᱵᱚᱸᱜᱟ ᱜᱮᱵᱚᱱ ᱢᱮᱛᱟ ᱠᱚᱣᱟ, ᱩᱱᱠᱩ ᱫᱚ ᱡᱤᱣᱮᱫ ᱵᱚᱸᱜᱟ ᱵᱚᱱ ᱢᱮᱛᱟ ᱠᱚ ᱠᱟᱱᱟ ᱛᱷᱚᱲᱮ᱾ ᱛᱮᱦᱮᱧ ᱩᱱᱠᱩ ᱜᱚᱡ ᱜᱩᱨ ᱵᱚᱸᱜᱟ ᱫᱚ ᱛᱮᱦᱮᱧ ᱟᱢ ᱟᱜᱮᱢ ᱪᱟᱞᱟᱜ, ᱪᱟᱞᱟᱣ ᱨᱮᱦᱚᱸ ᱵᱟᱭ ᱜᱚᱲᱚ ᱫᱟᱲᱮᱭᱟᱢᱟ᱾ ᱟᱨ ᱡᱩᱫᱤ ᱜᱚᱲᱚᱣᱟᱢ ᱜᱮᱢ ᱢᱚᱱᱮᱭᱟ, ᱜᱚᱲᱚᱣᱟᱹᱧ ᱠᱟᱱᱟᱭ, ᱢᱮᱱᱠᱷᱟᱱ ᱟᱢ ᱧᱮᱞ ᱧᱟᱢ ᱧᱟᱢ, ᱵᱟᱢ ᱧᱮᱞ ᱧᱟᱢ ᱫᱟᱲᱮᱭᱟᱭᱟ᱾ ᱚᱱᱟ ᱫᱚ ᱟᱛᱢᱚ ᱵᱤᱥᱥᱟᱥ, ᱟᱯᱱᱟᱨᱟᱜ ᱯᱟᱹᱛᱭᱟᱹᱣ ᱥᱩᱢᱩᱝ ᱜᱮ ᱛᱟᱦᱮᱱᱟ, ᱢᱮᱱᱠᱷᱟᱱ ᱵᱟᱥᱛᱚᱵ ᱪᱤᱛᱟᱹᱨ ᱨᱮᱫᱚ ᱩᱱᱤ ᱵᱚᱸᱜᱟ ᱫᱚ ᱵᱟᱢ ᱧᱮᱞ ᱧᱟᱢ ᱫᱟᱲᱮᱭᱟᱭᱟ᱾ ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱫᱚ ᱡᱤᱣᱤᱫ ᱛᱟᱦᱮᱸ ᱨᱮ ᱡᱤᱣᱤᱫ ᱞᱮᱠᱟ ᱠᱚ ᱢᱟᱱᱟᱣ ᱠᱟᱱᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱱᱚᱣᱟ ᱠᱟᱹᱦᱤ ᱛᱮᱜᱮ ᱱᱩᱭ ᱥᱩᱵᱨᱚᱛᱚ ᱢᱩᱨᱢᱩ ᱱᱚᱝᱠᱟᱱᱟᱜ ᱢᱟᱱᱮ ᱢᱟᱱᱟᱣ ᱜᱩᱱᱟᱹᱣ ᱠᱟᱨᱚᱱ ᱛᱮ ᱱᱩᱭ ᱵᱟᱭ ᱥᱟᱦᱟᱣ ᱫᱟᱲᱮᱭᱟᱫᱟ᱾ ᱠᱚᱲᱟᱢ ᱨᱮ ᱥᱮᱸᱜᱮᱞ ᱥᱟᱨ ᱵᱤᱫ ᱟᱫᱮᱭᱟ᱾ ᱪᱷᱟᱴ ᱯᱟᱴᱟᱣ ᱠᱟᱨᱚᱱ ᱛᱮ ᱱᱤᱛ ᱟᱵᱟᱨ ᱥᱟᱞᱠᱷᱟᱱ ᱢᱩᱨᱢᱩ ᱵᱤᱨᱳᱫᱷ ᱨᱮ ᱵᱟᱹᱲᱤᱡ ᱵᱟᱹᱲᱤᱡ ᱠᱟᱛᱷᱟᱭ ᱟᱹᱜᱩ ᱠᱮᱜᱼᱟ᱾ ᱤᱱᱟᱹ ᱛᱟᱭᱚᱢ ᱡᱟᱦᱟᱸ ᱠᱟᱛᱷᱟᱭ ᱨᱚᱲ ᱠᱟᱜᱼᱟ ᱡᱮ ᱥᱩᱢᱤᱛᱨᱟ ᱢᱩᱨᱢᱩ ᱡᱟᱦᱮᱨ ᱟᱭᱳ ᱠᱚ ᱢᱮᱛᱟᱭ ᱠᱟᱱᱟ, ᱛᱟᱦᱞᱮ ᱡᱟᱦᱮᱨ ᱟᱭᱳ ᱫᱚ ᱪᱤᱞᱤ ᱵᱚᱱ ᱢᱮᱛᱟᱭᱟ? ᱥᱮ ᱟᱨᱦᱚᱸ ᱫᱚᱦᱲᱟ ᱛᱮ ᱡᱟᱦᱮᱨ ᱟᱭᱳ ᱫᱚ ᱧᱩᱛᱩᱢ ᱵᱚᱫᱚᱞ ᱛᱟᱭ ᱦᱩᱭᱩᱜᱼᱟ, ᱱᱚᱣᱟ ᱠᱟᱛᱷᱟ ᱠᱚ ᱢᱮᱱᱫᱟ᱾ ᱢᱮᱱᱠᱷᱟᱱ ᱱᱩᱭ ᱵᱷᱩᱠᱩ ᱫᱚᱭ ᱵᱟᱲᱟᱭᱟ ᱥᱮ ᱵᱟᱝ, ᱛᱮᱦᱮᱧ ᱵᱤᱨᱥᱟᱹ ᱵᱷᱚᱜᱚᱵᱟᱱ ᱠᱚ ᱢᱮᱛᱟᱭ ᱠᱟᱱ ᱛᱟᱦᱮᱸᱱᱟ᱾ ᱛᱟᱦᱞᱮ ᱵᱤᱨᱥᱟᱹ ᱵᱷᱚᱜᱚᱵᱟᱱ ᱡᱩᱫᱤ ᱠᱚ ᱢᱮᱛᱟᱭᱟ, ᱩᱱᱠᱩ ᱢᱩᱱᱰᱟᱹ ᱨᱮᱱ ᱡᱟᱦᱟᱸᱭ ᱡᱟᱦᱮᱨ ᱨᱮ ᱵᱚᱸᱜᱟᱜᱼᱟ, ᱩᱱᱠᱩ ᱵᱚᱸᱜᱟ ᱠᱤ ᱧᱩᱛᱩᱢ ᱠᱚ ᱵᱚᱫᱚᱞ ᱠᱟᱜ ᱛᱟᱠᱚ? ᱱᱩᱭ ᱫᱚ ᱱᱩᱱ ᱢᱟᱨᱟᱝ ᱩᱯᱟᱫᱷᱤ ᱠᱚ ᱮᱢᱟᱭ ᱠᱟᱱᱟ᱾ ᱥᱟᱞᱠᱷᱟᱱ ᱢᱩᱨᱢᱩ, ᱥᱩᱢᱤᱛᱨᱟ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸᱭ ᱠᱚ ᱫᱩᱞᱟᱹᱲᱤᱭᱟᱹ, ᱩᱱᱠᱩ ᱱᱩᱠᱩ ᱫᱚ ᱩᱯᱟᱫᱷᱤ ᱠᱚ ᱮᱢ ᱠᱟᱫᱮᱭᱟ᱾ ᱟᱢ ᱵᱚᱠᱟ ᱩᱸᱰᱤᱭᱩᱫ ᱫᱚ ᱵᱟᱢ ᱢᱟᱱᱟᱣᱮᱭᱟ, ᱴᱷᱤᱠ ᱜᱮᱭᱟ, ᱟᱞᱚᱢ ᱢᱟᱱᱟᱣᱮᱭᱟ, ᱢᱮᱱᱠᱷᱟᱱ ᱟᱢ ᱫᱚ ᱪᱮᱫ ᱦᱟᱹᱥᱩᱭᱮᱫ ᱢᱮᱭᱟ? ᱠᱟᱛᱷᱟ ᱨᱮᱠᱚ ᱢᱮᱱᱟ, "ᱟᱯᱱᱟᱨ ᱵᱮᱴᱟ ᱥᱚᱱᱟ, ᱯᱚᱨᱮᱨ ᱵᱮᱴᱟ ᱠᱟᱱᱟ᱾" ᱡᱟᱦᱟᱸ ᱞᱮᱠᱟᱱ ᱜᱮ ᱟᱯᱱᱟᱨᱤᱡ ᱫᱚ ᱥᱚᱱᱟ ᱢᱮᱱᱛᱮ ᱜᱮᱭ ᱢᱮᱛᱟᱭᱟ, ᱢᱮᱱᱠᱷᱟᱱ ᱟᱢ ᱠᱚᱠᱞᱚ ᱟᱨ ᱛᱷᱚᱠᱞᱚ ᱛᱤᱦᱤᱧ ᱦᱚᱲ ᱟᱠᱚ ᱠᱚ ᱠᱩᱥᱤᱭᱟᱭ ᱠᱟᱱᱟ, ᱟᱠᱚᱣᱟᱜ ᱫᱩᱞᱟᱹᱲ ᱛᱮ ᱥᱟᱞᱠᱷᱟᱱ ᱢᱩᱨᱢᱩ ᱡᱤᱣᱮᱫ ᱵᱚᱸᱜᱟ ᱠᱚ ᱢᱮᱛᱟᱭ ᱠᱟᱱᱟ, ᱥᱩᱢᱤᱛᱨᱟ ᱢᱮᱰᱟᱢ ᱡᱟᱦᱮᱨᱤᱭᱟᱹ ᱠᱚ ᱢᱮᱛᱟᱭ ᱠᱟᱱᱟ᱾ ᱮᱸᱰᱮᱠᱷᱟᱱ ᱫᱚ ᱟᱢ ᱫᱚ ᱪᱮᱫ ᱪᱤᱠᱟᱹᱜ ᱠᱟᱱ ᱛᱟᱢᱟ? ᱪᱮᱫ ᱥᱩᱴᱩᱡ ᱥᱟᱱᱟᱭᱮᱫ ᱢᱮᱭᱟ? ᱛᱤᱦᱤᱧ ᱵᱤᱨ ᱜᱟᱡᱟᱲ ᱨᱮ ᱵᱤᱨ ᱵᱟᱦᱟ, ᱢᱟᱱᱮ ᱵᱤᱨ ᱜᱟᱡᱟᱲ ᱨᱮᱱ ᱥᱩᱠᱨᱤ ᱜᱮ ᱟᱢ ᱫᱚᱢ ᱞᱮᱠᱷᱟᱜᱼᱟ᱾ ᱟᱢ ᱱᱤᱭᱩᱡᱽ ᱵᱤᱨ ᱵᱟᱦᱟ ᱵᱚᱫᱚᱞ ᱠᱟᱛᱮ ᱵᱤᱨ ᱜᱟᱡᱟᱲ ᱥᱩᱠᱨᱤ ᱚᱞ ᱠᱟᱜ ᱢᱮ, ᱵᱟᱥ, ᱚᱱᱟ ᱠᱷᱟᱡ ᱯᱚᱥᱟᱜ ᱛᱟᱢᱟ᱾ ᱠᱟᱨᱚᱱ ᱥᱩᱠᱨᱤ ᱫᱚ ᱰᱷᱟᱱ ᱰᱷᱟᱱ ᱡᱟᱦᱟᱸ ᱠᱚᱨᱮ ᱥᱚᱣᱟ, ᱚᱸᱰᱮ ᱠᱚ ᱥᱩᱸᱰᱨᱟᱹ ᱵᱟᱲᱟᱭᱟ᱾ ᱛᱤᱦᱤᱧ ᱵᱟᱥᱛᱚᱵ ᱨᱤᱭᱮᱞᱤᱴᱤ ᱪᱮᱫ ᱠᱟᱱᱟ, ᱱᱚᱣᱟ ᱵᱟᱝ ᱵᱮᱠᱠᱷᱟ ᱠᱟᱛᱮ ᱟᱢ ᱩᱞᱴᱟᱹ ᱛᱮ ᱱᱚᱣᱟᱢ ᱜᱟᱵᱟᱣ ᱜᱟᱦᱟᱣ ᱫᱟ᱾ ᱵᱟᱦ, ᱥᱩᱵᱨᱚᱛ ᱢᱩᱨᱢᱩ, ᱟᱢ ᱥᱩᱫᱷᱟᱹᱨᱚᱜ ᱢᱮ᱾ ᱱᱚᱣᱟ ᱢᱤᱫᱴᱟᱝ ᱵᱷᱤᱭᱩ ᱢᱟᱨᱟᱣ ᱞᱟᱹᱜᱤᱫ ᱟᱢ ᱱᱚᱝᱠᱟᱱ ᱵᱷᱤᱰᱤᱭᱳᱢ ᱟᱹᱜᱩᱭᱮᱫᱼᱟ, ᱛᱤᱦᱤᱧ ᱱᱚᱝᱠᱟᱱᱟᱜ ᱵᱟᱝᱞᱮ ᱧᱮᱞ ᱥᱟᱦᱟᱣᱟ᱾ ᱟᱢ ᱪᱮᱫ ᱞᱮᱠᱟᱢ ᱵᱟᱞᱵᱟᱞᱟᱣᱱᱟ, ᱡᱚᱞᱟᱣᱱᱟ, ᱟᱨᱦᱚᱸᱢ ᱡᱚᱞᱟᱣᱟ᱾ ᱛᱤᱦᱤᱧᱮᱢ ᱞᱟᱹᱭ ᱠᱟᱫᱟ ᱡᱮ ᱡᱩᱞᱩᱜ ᱥᱮᱸᱜᱮᱞ ᱨᱮ ᱜᱚᱛᱚᱢ, ᱟᱢᱮᱢ ᱡᱩᱞᱟᱜ ᱠᱟᱱᱟ, ᱚᱱᱟ ᱥᱮᱸᱜᱮᱞ ᱠᱟᱱᱟ ᱥᱮᱸᱜᱮᱞ᱾ ᱢᱚᱛᱞᱚᱵ ᱥᱟᱞᱠᱷᱟᱱ ᱢᱩᱨᱢᱩ ᱫᱚ ᱥᱮᱸᱜᱮᱞ ᱢᱤᱫᱴᱟᱝ ᱯᱟᱣᱟᱨ, ᱫᱟᱲᱮ, ᱟᱨ ᱱᱚᱣᱟ ᱫᱟᱲᱮ ᱛᱮᱜᱮ ᱟᱢᱮᱢ ᱫᱷᱟᱥᱟᱜᱼᱟ, ᱱᱟᱥᱟᱜᱼᱟ᱾ ᱢᱤᱫ ᱚᱠᱛᱚ ᱫᱤᱥᱟᱹᱭ ᱢᱮ, ᱟᱢᱟᱜ 46,000 ᱥᱟᱵᱥᱠᱨᱟᱭᱤᱵ ᱜᱮᱞ, ᱵᱟᱸᱥ ᱵᱚᱞᱚᱭᱮᱱ ᱛᱟᱢᱟ, ᱫᱚᱦᱲᱟ ᱛᱮ ᱟᱨᱚ ᱵᱟᱸᱥ ᱵᱚᱞᱚ ᱟᱢᱟ, ᱟᱸᱪ ᱦᱩᱞᱟᱹ ᱵᱟᱸᱥ᱾ ᱵᱩᱡᱷᱟᱹᱣ ᱠᱟᱜ ᱢᱮ᱾ ᱟᱨ ᱡᱟᱦᱟᱸ ᱠᱟᱛᱷᱟᱭ ᱞᱟᱹᱭ ᱦᱚᱪᱚ ᱠᱟᱜᱼᱟ ᱡᱮ ᱠᱩᱲᱵᱤ ᱠᱚ ᱵᱤᱨᱳᱫᱷ ᱨᱮ ᱡᱟᱦᱟᱸᱭ ᱩᱲᱤᱥᱥᱟ ᱥᱚᱨᱠᱟᱨ ᱛᱚᱦᱥᱤᱞᱫᱟᱨ ᱢᱟᱫᱽᱫᱷᱚᱢ ᱛᱮ ᱡᱟᱸᱪ ᱯᱚᱲᱛᱟᱞ ᱨᱮᱱᱟᱜ ᱠᱟᱛᱷᱟᱭ ᱡᱟᱹᱨᱤ ᱞᱮᱜᱼᱟ ᱥᱮ ᱪᱤᱴᱷᱤ ᱥᱟᱠᱟᱢᱮ ᱵᱷᱮᱡᱟ ᱞᱮᱜᱼᱟ, ᱱᱚᱣᱟ ᱨᱮ ᱯᱳᱭᱞᱳ ᱥᱟᱞᱠᱷᱟᱱ ᱢᱩᱨᱢᱩ ᱜᱮ ᱵᱤᱨᱳᱫᱷ ᱠᱮᱜᱼᱟ᱾ ᱩᱱ ᱚᱠᱛᱚ ᱨᱮ ᱡᱟᱦᱟᱸ ᱵᱷᱤᱰᱤᱭᱳ ᱨᱟᱠᱟᱵ ᱞᱮᱜᱼᱟ, ᱩᱱ ᱱᱩᱭ ᱵᱤᱨ ᱵᱟᱦᱟ ᱥᱩᱵᱨᱚᱛᱚ ᱢᱩᱨᱢᱩ ᱥᱟᱞᱠᱷᱟᱱ ᱢᱩᱨᱢᱩ ᱯᱟᱹᱨᱥᱤ ᱡᱤᱛᱠᱟᱹᱨᱤᱭᱟᱹ ᱢᱮᱱᱛᱮ ᱦᱚᱸ ᱵᱟᱭ ᱩᱪᱷᱟᱹᱱ ᱟᱠᱟᱫᱟ᱾ ᱟᱨ ᱱᱚᱣᱟ ᱠᱟᱛᱷᱟ ᱜᱮ ᱞᱟᱹᱭᱮᱜᱼᱟ ᱡᱮ ᱤᱧ ᱫᱚ ᱵᱟᱹᱧ ᱢᱮᱱ ᱠᱟᱫᱮᱭᱟ᱾ ᱟᱫᱚ ᱟᱢ ᱵᱷᱩᱠᱞᱩᱰᱩᱢ ᱵᱟᱲᱟᱭᱟ ᱥᱮ ᱵᱟᱝ? ᱛᱤᱦᱤᱧ ᱥᱟᱞᱠᱷᱟᱱ ᱢᱩᱨᱢᱩ ᱜᱮ ᱯᱟᱹᱨᱥᱤ ᱡᱤᱛᱠᱟᱹᱨ ᱟᱠᱟᱫᱟ᱾ ᱟᱥᱮᱠᱟ ᱡᱟᱦᱟᱸ ᱛᱟᱦᱮᱸ ᱠᱟᱱᱟ, ᱟᱥᱮᱠᱟ ᱥᱚᱝᱜᱚᱴᱷᱚᱱ ᱠᱷᱚᱱᱟᱜ ᱜᱮ ᱱᱩᱭ ᱯᱟᱹᱨᱥᱤ ᱡᱤᱛᱠᱟᱹᱨᱤᱭᱟᱹ ᱩᱯᱟᱫᱷᱤ ᱠᱚ ᱮᱢ ᱠᱟᱫᱮᱭᱟ᱾ ᱟᱫᱚ ᱱᱩᱭ ᱱᱚᱣᱟ ᱠᱟᱛᱷᱟᱭ ᱢᱮᱱ ᱦᱚᱪᱚ ᱟᱠᱟᱫᱟ ᱡᱮ ᱮᱠᱟᱭ ᱛᱮᱭ ᱡᱤᱛᱠᱟᱹᱨ ᱟᱠᱟᱫᱟ, ᱮᱠᱟᱭ ᱛᱮᱫᱚ ᱵᱟᱝ ᱥᱚᱢᱵᱷᱚᱵᱟ᱾ ᱮᱸᱰᱮᱠᱷᱟᱱ ᱫᱤᱥᱚᱢ ᱦᱚᱲ ᱠᱚ ᱜᱚᱲᱚ ᱟᱫᱮ ᱛᱟᱦᱮᱱᱟ, ᱥᱟᱞᱠᱷᱟᱱ ᱢᱩᱨᱢᱩ ᱟᱹᱭᱩᱨ ᱛᱮ ᱚᱱᱟ ᱫᱚ ᱡᱤᱛᱠᱟᱹᱨ ᱞᱮᱱᱟ᱾ ᱡᱟᱦᱟᱸ ᱞᱮᱠᱟ ᱵᱚᱱ ᱢᱮᱱ ᱫᱟᱲᱮᱭᱟᱜᱼᱟ, ᱥᱟᱱᱛᱟᱲ ᱵᱤᱫᱽᱨᱳᱦᱚ, 10,000 ᱥᱟᱱᱛᱟᱲ ᱵᱚᱞᱤᱫᱟᱱ ᱠᱚ ᱮᱢ ᱟᱠᱟᱫᱟ᱾ ᱥᱤᱫᱩ ᱢᱩᱨᱢᱩ ᱮᱠᱞᱟ ᱫᱚ ᱵᱟᱝ, ᱢᱮᱱᱠᱷᱟᱱ ᱥᱤᱫᱩ ᱢᱩᱨᱢᱩ ᱪᱮᱫᱟᱜ ᱮᱠᱞᱟ ᱵᱚᱱ ᱧᱩᱢᱮ ᱠᱟᱱᱟ? ᱱᱚᱣᱟ ᱟᱢ ᱴᱷᱮᱱ ᱵᱤᱪᱟᱹᱨ ᱵᱟᱹᱱᱩᱜᱼᱟ, ᱵᱩᱫᱽᱫᱷᱤ ᱵᱟᱹᱱᱩᱜᱼᱟ᱾ ᱱᱩᱱ ᱢᱟᱨᱟᱝ ᱟᱢᱟᱜ ᱵᱚᱦᱚᱜ ᱨᱮᱫᱚ ᱜᱩᱨᱤᱡ ᱵᱚᱞᱚ ᱟᱠᱟᱱᱟ᱾ ᱜᱩᱨᱤᱡ ᱦᱚᱸ ᱡᱩᱫᱤ ᱛᱟᱦᱮᱱ ᱠᱷᱟᱱ ᱫᱚ ᱟᱹᱰᱤ ᱵᱮᱥ ᱮ ᱠᱟᱹᱢᱤ ᱠᱮᱭᱟᱭ, ᱠᱟᱨᱚᱱ ᱜᱩᱨᱤᱡ ᱛᱮ ᱟᱹᱰᱤ ᱠᱤᱪᱷᱩ ᱡᱚᱭᱵᱚ ᱥᱟᱨ ᱦᱩᱭᱩᱜᱼᱟ, ᱚᱱᱟᱛᱮ ᱟᱹᱰᱤ ᱜᱟᱱ ᱡᱤᱱᱤᱥ ᱞᱟᱜᱟᱜᱼᱟ᱾ ᱢᱮᱱᱠᱷᱟᱱ ᱟᱢᱟᱜ ᱫᱚ ᱚᱱᱟ ᱵᱚᱦᱚᱜ ᱨᱮᱦᱚᱸ ᱜᱩᱨᱤᱡ ᱦᱚᱸ ᱵᱟᱹᱱᱩᱜᱼᱟ᱾ ᱢᱟᱱᱮ ᱮᱠᱫᱚᱢ ᱪᱮᱫ ᱤᱧ ᱢᱮᱱᱟ, ᱤᱞᱤ, ᱢᱟᱱᱮ ᱮᱠᱮᱵᱟᱨᱮ ᱚᱱᱟ ᱞᱮᱴᱨᱤᱱ ᱨᱮᱱᱟᱜ ᱤᱡ ᱟᱢᱟᱜ ᱵᱚᱦᱚᱜ ᱨᱮ ᱢᱮᱱᱟᱜᱼᱟ᱾ ᱱᱤᱭᱟᱹ ᱠᱟᱹᱦᱤ ᱛᱮ ᱱᱚᱣᱟ ᱦᱚᱸ ᱵᱟᱢ ᱵᱤᱪᱟᱹᱨ ᱫᱟᱲᱮᱭᱟᱫᱟ, ᱱᱚᱣᱟ ᱦᱚᱸ ᱵᱟᱢ ᱞᱟᱹᱭ ᱫᱟᱲᱮᱭᱟᱜ ᱠᱟᱱᱟ ᱡᱮ ᱥᱟᱞᱠᱷᱟᱱ ᱢᱩᱨᱢᱩ ᱜᱮ ᱯᱟᱹᱨᱥᱤ ᱡᱤᱛᱠᱟᱹᱨᱤᱭᱟᱹ ᱠᱟᱱᱟᱭ᱾ ᱟᱨᱮ, ᱡᱤᱣᱮᱫ ᱵᱚᱸᱜᱟ ᱫᱚ ᱢᱟᱱᱟᱣ ᱫᱚ ᱵᱟᱠᱚ ᱢᱮᱛᱟᱢ ᱠᱟᱱᱟ, ᱡᱚᱵᱚᱨᱡᱚᱥᱛᱤ ᱠᱟᱱ ᱢᱮᱭᱟ ᱠᱚ᱾ ᱩᱱᱠᱩ ᱡᱟᱦᱟᱸᱭ ᱠᱚ ᱠᱩᱥᱤᱭᱟᱭᱟ, ᱩᱱᱠᱩ ᱠᱩᱥᱤᱭᱟᱭ ᱠᱟᱱᱟ, ᱩᱱᱠᱩ ᱠᱚ ᱡᱤᱣᱮᱫ ᱵᱚᱸᱜᱟ ᱠᱚ ᱢᱟᱱᱟᱣ ᱠᱟᱱᱟ᱾ ᱟᱢ ᱫᱚ ᱵᱟᱢ ᱢᱟᱱᱟᱣᱮᱭᱟ, ᱴᱷᱤᱠᱟᱹᱱ ᱜᱮᱭᱟ, ᱢᱮᱱᱠᱷᱟᱱ ᱯᱟᱹᱨᱥᱤ ᱡᱤᱛᱠᱟᱹᱨ ᱠᱟᱱᱟ, ᱱᱚᱣᱟ ᱢᱮᱱᱛᱮ ᱫᱚ ᱞᱟᱡ ᱦᱟᱹᱥᱩ ᱠᱮᱫ ᱢᱮᱭᱟ? ᱚᱱᱟ ᱥᱟᱢᱟᱱᱱᱚ ᱵᱩᱫᱽᱫᱷᱤ ᱵᱟᱹᱱᱩᱜ ᱛᱟᱢᱟ᱾ ᱛᱮᱦᱤᱧ ᱵᱤᱨ ᱵᱟᱦᱟ ᱱᱤᱭᱩᱡᱽ ᱡᱟᱦᱟᱸᱢ ᱪᱟᱹᱞᱩ ᱠᱟᱫᱟ, ᱟᱢ ᱮᱠᱞᱟ ᱛᱮ ᱱᱤᱭᱩᱡᱽ ᱮᱢ ᱪᱟᱞᱟᱣ ᱠᱮᱭᱟ? ᱛᱮᱦᱤᱧ ᱱᱚᱣᱟ ᱨᱮ ᱡᱩᱫᱤ ᱵᱷᱤᱭᱩ ᱵᱟᱝ ᱦᱩᱭᱩᱜ ᱛᱟᱢᱟ, ᱥᱟᱵᱥᱠᱨᱟᱭᱤᱵ ᱵᱟᱠᱚ ᱛᱟᱦᱮᱱ ᱛᱟᱢᱟ, ᱵᱟᱠᱚ ᱧᱮᱞ ᱛᱟᱢᱟ, ᱮᱸᱰᱮᱠᱷᱟᱱ ᱱᱚᱣᱟ ᱪᱟᱹᱞᱩ ᱫᱟᱲᱮᱭᱟᱜ ᱟᱢ? ᱱᱚᱣᱟ ᱥᱟᱢᱟᱱᱱᱚ ᱵᱤᱪᱟᱹᱨ ᱵᱟᱢ ᱵᱤᱪᱟᱹᱨ ᱫᱟᱲᱮᱭᱟᱜ ᱠᱟᱱᱟ᱾ ᱛᱮᱦᱤᱧ ᱮᱠᱞᱟ ᱛᱮ ᱚᱦᱚ ᱠᱮᱭᱟᱢ, ᱢᱮᱱᱠᱷᱟᱱ ᱮᱠᱞᱟ ᱛᱮ ᱚᱱᱠᱟ ᱥᱟᱞᱠᱷᱟᱱ ᱢᱩᱨᱢᱩ ᱯᱟᱹᱨᱥᱤ ᱵᱟᱭ ᱡᱤᱛᱠᱟᱹᱨ ᱠᱟᱱᱟ᱾ ᱢᱮᱱᱠᱷᱟᱱ ᱡᱤᱛᱠᱟᱹᱨᱤᱭᱟᱹ ᱫᱚ ᱥᱟᱞᱠᱷᱟᱱ ᱢᱩᱨᱢᱩ ᱠᱟᱱᱟᱭ᱾ ᱦᱚᱨ ᱰᱟᱦᱟᱨ ᱨᱮ ᱩᱫᱩᱜ ᱫᱚ ᱚᱠᱚᱭ ᱛᱟᱦᱮᱸ ᱠᱟᱱᱟ? ᱱᱤᱛᱚᱜ ᱟᱥᱮᱠᱟ ᱠᱟᱱᱟ ᱫᱚ ᱢᱤᱫ ᱚᱠᱛᱚ ᱚᱞ ᱪᱤᱠᱤ ᱫᱚ ᱢᱮᱫ ᱠᱟᱱᱟ, ᱚᱱᱟ ᱜᱮᱠᱚ ᱥᱞᱳᱜᱟᱱ ᱠᱚ ᱢᱮᱱᱮᱫ ᱛᱟᱦᱮᱱᱟ᱾ ᱢᱮᱱᱠᱷᱟᱱ ᱚᱞ ᱪᱤᱠᱤ ᱱᱚᱣᱟ ᱢᱮᱫ ᱡᱮ ᱚᱠᱟᱨᱮ ᱧᱟᱢᱚᱜᱼᱟ? ᱛᱮᱦᱤᱧ ᱟᱥᱮᱠᱟ ᱥᱚᱝᱜᱚᱴᱷᱚᱱ ᱡᱟᱦᱟᱸ ᱛᱤᱱᱟᱹᱜ ᱠᱟᱹᱢᱤᱭᱟᱹ ᱠᱚᱠᱚ ᱛᱟᱦᱮᱸ ᱠᱟᱱᱟ, ᱱᱩᱠᱩ ᱠᱚ ᱞᱟᱹᱭ ᱫᱟᱲᱮᱭᱟᱫᱟ? ᱯᱟᱹᱨᱥᱤ ᱦᱩᱞᱜᱟᱹᱨᱤᱭᱟᱹ, ᱯᱟᱹᱨᱥᱤ ᱡᱤᱛᱠᱟᱹᱨᱤᱭᱟᱹ, ᱟᱥᱮᱠᱟ ᱠᱷᱚᱱᱟᱜ ᱜᱮ ᱩᱯᱟᱫᱷᱤ ᱠᱚ ᱮᱢ ᱠᱟᱫᱮᱭᱟ᱾ ᱟᱢ ᱱᱚᱣᱟ ᱥᱩᱴᱩᱡ ᱢᱮ, ᱵᱟᱢ ᱵᱟᱰᱟᱭ ᱠᱷᱟᱱ ᱫᱚ ᱯᱟᱸᱡᱟᱭ ᱢᱮ᱾ ᱟᱢ ᱨᱮᱱ ᱩᱱ ᱢᱟᱨᱟᱝ ᱫᱩᱞᱟᱹᱲᱤᱭᱟᱹ ᱥᱩᱱᱫᱚᱨ ᱢᱳᱦᱚᱱ ᱦᱮᱢᱵᱨᱚᱢ ᱠᱩᱞᱤᱭᱮᱢ, ᱥᱩᱱᱫᱚᱨ ᱢᱳᱦᱚᱱ ᱦᱮᱢᱵᱨᱚᱢ ᱠᱩᱞᱤᱭᱮᱢ ᱟᱨ ᱵᱟᱰᱟᱭ ᱢᱮ ᱥᱟᱹᱨᱤᱭᱟᱜ᱾ ᱵᱩᱡᱷᱟᱹᱣ? ᱱᱚᱣᱟ ᱠᱟᱛᱷᱟᱭ ᱞᱟᱹᱭ ᱦᱚᱪᱚ ᱠᱟᱜ ᱡᱮ ᱥᱟᱞᱠᱷᱟᱱ ᱢᱩᱨᱢᱩ ᱫᱚ ᱩᱲᱤᱥᱥᱟ ᱨᱮ 5%, ᱵᱟᱝᱜᱟᱞ ᱨᱮ 5%, ᱡᱷᱟᱲᱠᱷᱚᱸᱰ ᱨᱮ 5% ᱦᱚᱲ ᱠᱚ ᱜᱚᱲᱚᱣᱟᱭ ᱠᱟᱱᱟ, ᱚᱸᱰᱮ ᱠᱷᱚᱱᱟᱜ ᱡᱟᱹᱥᱛᱤ ᱫᱚ ᱵᱟᱝ ᱜᱮ᱾ ᱛᱤᱦᱤᱧ ᱥᱟᱨᱱᱟ ᱫᱷᱚᱨᱚᱢ ᱠᱟᱛᱷᱟ ᱥᱟᱞᱠᱷᱟᱱ ᱢᱩᱨᱢᱩᱭ ᱨᱚᱲᱮᱫ ᱛᱮ ᱱᱩᱭ ᱦᱚᱲ ᱠᱚ ᱜᱚᱲᱚᱣᱟᱭ ᱠᱟᱱᱟ, ᱢᱮᱱᱠᱷᱟᱱ ᱱᱩᱭ ᱟᱹᱛᱩ ᱟᱹᱛᱩ ᱚᱲᱟᱜ ᱚᱲᱟᱜ ᱜᱟᱹᱰᱤ ᱠᱷᱳᱲᱮᱫ ᱛᱮ ᱱᱩᱭ ᱠᱚ ᱯᱟᱸᱡᱟᱭᱮ ᱠᱟᱱᱟ᱾ ᱢᱮᱱᱠᱷᱟᱱ ᱱᱩᱭ ᱛᱤᱱᱟᱹᱜ ᱢᱟᱨᱟᱝ ᱵᱩᱲᱵᱩᱠ ᱠᱟᱱᱟᱭ, ᱟᱢ ᱱᱚᱣᱟ ᱠᱚ ᱡᱩᱫᱤ ᱟᱢ ᱵᱟᱢ ᱵᱟᱰᱟᱭᱟ, ᱛᱤᱦᱤᱧ ᱥᱟᱞᱠᱷᱟᱱ ᱢᱩᱨᱢᱩ ᱜᱟᱹᱰᱤ ᱠᱷᱳᱲ ᱠᱟᱛᱮ ᱤᱫᱤᱭᱮᱫ ᱠᱚᱣᱟᱭ, ᱟᱢ ᱥᱚᱴᱷᱤᱠ ᱵᱟᱰᱟᱭ ᱞᱮᱢ᱾ ᱟᱢ ᱵᱟᱰᱟᱭ ᱢᱮ, ᱛᱤᱦᱤᱧ ᱥᱟᱞᱠᱷᱟᱱ ᱢᱩᱨᱢᱩ ᱮᱭᱟᱭ ᱨᱟᱡᱽ ᱨᱮᱭ ᱫᱟᱬᱟᱱ ᱠᱟᱱᱟ᱾ ᱛᱤᱦᱤᱧ ᱫᱤᱥᱚᱢ ᱵᱟᱧᱪᱟᱣ ᱞᱟᱹᱜᱤᱫ, ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱫᱤᱥᱚᱢ ᱦᱚᱲ ᱠᱟᱹᱣᱰᱤ ᱜᱚᱲᱚ ᱠᱚ ᱮᱢᱟᱭ ᱠᱟᱱᱟ᱾ ᱟᱨ ᱛᱤᱦᱤᱧ ᱥᱟᱞᱠᱷᱟᱱ ᱢᱩᱨᱢᱩ ᱦᱚᱲ ᱜᱟᱹᱰᱤ ᱜᱷᱚᱲᱟ ᱛᱮ ᱤᱫᱤ ᱠᱟᱛᱮ ᱮ ᱡᱚᱢᱟᱭᱮᱫ ᱠᱚᱣᱟ, ᱱᱚᱣᱟ ᱠᱟᱛᱷᱟᱢ ᱞᱟᱹᱭᱟ? ᱵᱩᱡᱽ ᱛᱮ ᱵᱟᱰᱟᱭ ᱢᱮ, ᱵᱮᱥ ᱛᱮ ᱵᱟᱰᱟᱭ ᱢᱮ᱾ ᱟᱨᱦᱚᱸ ᱟᱢ ᱟᱥᱮ ᱯᱟᱥᱮ ᱨᱮ ᱡᱟᱦᱟᱸ ᱛᱤᱱᱟᱹᱜ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱢᱮᱱᱟᱜ ᱠᱚᱣᱟ, ᱱᱩᱠᱩ ᱴᱷᱮᱡ ᱯᱟᱱᱛᱮ ᱠᱚᱢ, ᱛᱤᱱᱟᱹᱜ ᱴᱟᱠᱟ ᱠᱟᱛᱮ ᱮᱢᱟ ᱠᱚ ᱠᱟᱱᱛᱮ ᱛᱤᱦᱤᱧ ᱩᱱᱤ ᱠᱚ ᱯᱟᱸᱡᱟ ᱟᱠᱟᱫᱮᱭᱟ᱾ ᱟᱨ ᱴᱟᱠᱟ ᱠᱟᱨᱚᱱ ᱛᱮ ᱡᱩᱫᱤ ᱦᱚᱲ ᱡᱤᱣᱮᱫ ᱵᱚᱸᱜᱟ ᱞᱮᱠᱟ ᱠᱚ ᱢᱟᱱᱟᱣ ᱦᱚᱪᱚᱜᱼᱟ, ᱮᱸᱰᱮᱠᱷᱟᱱ ᱟᱢ ᱦᱚᱸᱢ ᱫᱟᱲᱮᱭᱟᱜᱼᱟ, ᱵᱟᱢ ᱫᱟᱲᱮᱭᱟᱜᱼᱟ᱾ ᱛᱮᱦᱮᱧ ᱵᱷᱟᱨᱚᱛ ᱥᱚᱨᱠᱟᱨ ᱱᱚᱨᱮᱱᱫᱨᱚ ᱢᱳᱫᱤ ᱱᱤᱛᱚᱜ ᱤᱱᱫᱤᱨᱟ ᱟᱵᱟᱥ ᱚᱲᱟᱜ ᱚᱲᱟᱜ ᱮᱢᱟᱜ ᱠᱟᱱᱟᱭ᱾ ᱩᱠᱩᱨ ᱱᱤᱛ ᱵᱷᱟᱨᱚᱛ ᱵᱚᱨᱥᱚ ᱨᱮ ᱧᱮᱞ ᱢᱮᱥᱮ, ᱚᱠᱟ ᱡᱟᱭᱜᱟ ᱨᱮ ᱱᱤᱛ ᱩᱱᱤ ᱡᱤᱣᱮᱫ ᱵᱚᱸᱜᱟ ᱞᱮᱠᱟ ᱠᱚ ᱢᱟᱱᱟᱣ ᱠᱟᱱᱟ? ᱩᱱ ᱢᱟᱨᱟᱝ ᱰᱚᱵᱷᱟᱜ ᱰᱷᱚᱲ ᱠᱟᱱᱟᱢ ᱟᱢ᱾ ᱚᱲᱟᱜ ᱮᱢᱟᱜ ᱠᱟᱱᱟ ᱤᱱᱫᱤᱨᱟ ᱟᱵᱟᱥ ᱡᱳᱡᱚᱱᱟ ᱚᱲᱟᱜ, ᱮᱱᱛᱮ ᱨᱮᱦᱚᱸ ᱩᱱᱤᱭᱟᱜ ᱚᱲᱟᱜ ᱨᱮ, ᱚᱠᱚᱭ ᱚᱲᱟᱜ ᱨᱮ ᱱᱚᱨᱮᱱᱫᱨᱚ ᱢᱳᱫᱤᱭᱟᱜ ᱪᱷᱚᱵᱤ ᱵᱟᱢ ᱧᱮᱞᱟ, ᱫᱷᱩᱯ ᱫᱷᱩᱲᱟᱹ ᱵᱟᱢ ᱧᱮᱞᱟ? ᱱᱚᱣᱟ ᱵᱩᱡᱷᱟᱹᱣ ᱢᱮ, ᱥᱟᱞᱠᱷᱟᱱ ᱢᱩᱨᱢᱩ ᱛᱮᱦᱮᱧ ᱡᱤᱣᱤ ᱛᱟᱦᱮᱱ ᱨᱮ ᱡᱤᱣᱤ ᱵᱚᱸᱜᱟ ᱞᱮᱠᱟ ᱠᱚ ᱢᱟᱱᱟᱣ ᱠᱟᱱᱟ᱾ ᱱᱚᱣᱟ ᱟᱢ ᱩᱭᱦᱟᱹᱨ ᱢᱮ, ᱛᱤᱱ ᱢᱟᱨᱟᱝ ᱡᱤᱱᱤᱥ ᱥᱟᱶᱛᱟ ᱥᱚᱢᱟᱡᱽ ᱨᱮ ᱠᱟᱹᱢᱤ ᱠᱟᱱᱛᱮ ᱱᱤᱛᱚᱜ ᱵᱚᱸᱜᱟ ᱞᱮᱠᱟ ᱠᱚ ᱢᱟᱱᱚᱛ ᱠᱟᱱᱟ᱾ ᱱᱚᱣᱟ 5% ᱡᱟᱦᱟᱸ ᱠᱟᱛᱷᱟᱢ ᱞᱟᱹᱭᱮᱜᱼᱟ, ᱱᱚᱣᱟ ᱦᱚᱸᱢ ᱵᱟᱲᱟᱭ ᱢᱮ, ᱥᱚᱢᱟᱡᱽ ᱵᱟᱧᱪᱟᱣ ᱞᱟᱹᱜᱤᱫ ᱛᱤᱱᱟᱹᱜ ᱜᱟᱱ ᱦᱚᱲ ᱠᱚ ᱜᱚᱲᱚᱜ ᱠᱟᱱᱟ᱾ ᱱᱤᱛᱚᱜ ᱟᱵᱚ ᱵᱷᱟᱨᱚᱛ ᱫᱤᱥᱚᱢ ᱨᱮ ᱡᱩᱫᱤ ᱟᱹᱫᱤᱵᱟᱹᱥᱤ ᱥᱟᱱᱛᱟᱲ ᱟᱹᱛᱩ ᱨᱮᱢ ᱡᱟᱸᱪ ᱯᱟᱲᱛᱟᱞ ᱠᱟᱛᱮᱢ ᱧᱮᱞᱟ, ᱱᱤᱛᱚᱜ 10% ᱜᱮ ᱦᱚᱲ ᱥᱚᱢᱟᱡᱽ ᱞᱟᱹᱜᱤᱫ ᱠᱚ ᱜᱚᱲᱚᱜ ᱠᱟᱱᱟ᱾ ᱟᱨ ᱩᱱᱠᱩ ᱥᱚᱢᱟᱡᱽ ᱵᱟᱧᱪᱟᱣ ᱞᱟᱹᱜᱤᱫ ᱫᱚ 5% ᱡᱟᱦᱟᱸ ᱢᱮᱱᱮᱫ ᱠᱷᱟᱱ ᱫᱚ, ᱱᱚᱣᱟ ᱜᱮ ᱡᱩᱫᱤ ᱥᱟᱹᱨᱤᱭᱟ, ᱮᱸᱰᱮᱠᱷᱟᱱ ᱥᱟᱞᱠᱷᱟᱱ ᱢᱩᱨᱢᱩ ᱠᱚ ᱜᱚᱲᱚᱣᱟᱭ ᱠᱟᱱᱟ᱾ ᱟᱨ 5% ᱫᱚ ᱟᱯᱮ ᱞᱮᱠᱟᱱ ᱠᱚ, ᱚᱱᱟ ᱵᱤᱨ ᱜᱟᱡᱟᱲ ᱥᱩᱠᱨᱤ, ᱡᱟᱦᱟᱸ ᱫᱚ ᱤᱡ ᱥᱚᱱᱫᱷᱟᱱ ᱨᱮᱜᱮ ᱱᱚᱝᱨᱟ ᱡᱤᱱᱤᱥ, ᱱᱚᱣᱟ ᱯᱟᱱᱛᱮ ᱨᱮᱜᱮ ᱯᱮ ᱪᱷᱩᱴᱟᱹᱣ ᱟᱠᱟᱱᱟ᱾ ᱢᱟᱱᱮ ᱫᱚ ᱥᱚᱢᱟᱡᱽ ᱵᱟᱧᱪᱟᱣ ᱵᱟᱝ ᱠᱟᱛᱮ ᱥᱚᱢᱟᱡᱽ ᱛᱟᱭᱚᱢ ᱥᱮᱫ ᱚᱨ ᱨᱩᱣᱟᱹᱲ ᱞᱟᱹᱜᱤᱫ ᱯᱮ ᱪᱷᱩᱴᱟᱹᱣ ᱟᱠᱟᱱᱟ᱾ ᱧᱮᱞ ᱢᱮ, ᱛᱮᱦᱮᱧ ᱡᱟᱦᱟᱸ ᱩᱲᱤᱥᱥᱟ ᱨᱮ ᱡᱟᱦᱟᱸ ᱫᱚᱥᱟᱨ ᱵᱮᱛᱠᱩᱸᱫᱽᱨᱤ ᱰᱟᱹᱦᱤ ᱨᱮᱱᱟᱜ ᱢᱤᱫᱩᱱ ᱡᱟᱦᱟᱸ ᱦᱩᱭᱱᱟ ᱟᱥᱮᱠᱟ ᱠᱷᱚᱱᱟᱜ, ᱟᱹᱫᱤᱵᱟᱹᱥᱤ ᱠᱚᱱᱯᱷᱟᱨᱮᱱᱥ, ᱱᱚᱣᱟ ᱨᱮ ᱪᱮᱫ ᱠᱚ ᱜᱟᱞᱢᱟᱨᱟᱣ ᱠᱮᱜᱼᱟ? ᱛᱮᱦᱮᱧ ᱦᱟᱥᱟ ᱵᱟᱧᱪᱟᱜ ᱢᱟ, ᱵᱷᱟᱥᱟ ᱵᱟᱧᱪᱟᱜ ᱢᱟ, ᱫᱷᱚᱨᱚᱢ ᱵᱟᱧᱪᱟᱜ ᱢᱟ, ᱱᱤᱛᱚᱜ ᱥᱤᱪᱩᱭᱮᱥᱚᱱ ᱫᱷᱚᱨᱚᱢ ᱟᱵᱚ ᱠᱚᱞᱚᱢ ᱠᱳᱰ ᱵᱚᱱ ᱧᱟᱢ ᱢᱟ, ᱱᱚᱣᱟ ᱞᱟᱹᱜᱤᱫ ᱠᱚ ᱵᱤᱪᱟᱹᱨ ᱞᱮᱜᱼᱟ? ᱟᱨᱮ, ᱛᱤᱦᱤᱧ ᱨᱟᱡᱽᱱᱤᱛᱤ ᱠᱟᱛᱷᱟᱢ ᱞᱟᱹᱭ ᱦᱚᱪᱚᱭᱟ, ᱛᱤᱦᱤᱧ ᱚᱸᱰᱮ ᱠᱚ ᱪᱟᱹᱢᱯᱟᱹᱭ ᱥᱚᱨᱮᱱ ᱦᱮᱡ ᱞᱮᱱᱟ JMM ᱠᱷᱚᱱᱟᱜ, ᱚᱸᱰᱮ ᱫᱚ ᱨᱟᱡᱽᱱᱤᱛᱤ ᱫᱚ ᱵᱟᱝ ᱦᱩᱭᱩᱜ ᱠᱟᱱ ᱛᱟᱯᱮᱭᱟ? ᱪᱚᱨᱮ ᱪᱚᱨᱮ ᱢᱚᱥᱛ ᱛᱚ ᱵᱷᱟᱭ, ᱱᱚᱣᱟ ᱠᱟᱛᱷᱟ ᱵᱩᱡᱷᱟᱹᱣ ᱢᱮ, ᱵᱮᱥ ᱴᱷᱤᱠ ᱵᱩᱡᱷᱟᱹᱣ ᱢᱮ᱾ ᱥᱟᱞᱠᱷᱟᱱ ᱢᱩᱨᱢᱩ ᱚᱠᱟ ᱰᱟᱦᱟᱨ ᱛᱮ ᱤᱫᱤᱭᱮᱫ ᱵᱚᱱᱟ ᱟᱨ ᱪᱮᱫᱟᱜ ᱮ ᱤᱫᱤᱭᱮᱫ ᱵᱚᱱᱟ, ᱱᱚᱣᱟ ᱜᱟᱹᱦᱤᱨ ᱛᱮ ᱵᱩᱡᱷᱟᱹᱣ ᱢᱮ᱾ ᱚᱱᱟᱨᱮ ᱡᱟᱦᱟᱸ ᱵᱷᱤᱰᱤᱭᱳ ᱠᱞᱤᱯ ᱮ ᱮᱢ ᱟᱠᱟᱫᱟᱭ, ᱚᱸᱰᱮ ᱱᱚᱣᱟ ᱜᱮ ᱥᱟᱞᱠᱷᱟᱱ ᱢᱩᱨᱢᱩ ᱡᱟᱦᱟᱸ ᱵᱷᱚᱭᱮᱥ ᱦᱮᱱᱟᱜ ᱛᱟᱭᱟ, ᱡᱮ ᱟᱵᱚᱨᱮᱱ ᱢᱟᱹᱡᱷᱤ ᱠᱚᱫᱚ ᱢᱟᱨᱮ ᱡᱩᱜᱽ ᱨᱮᱜᱮ ᱢᱮᱱᱟᱜ ᱠᱚᱣᱟ᱾ ᱪᱷᱩᱛ ᱪᱷᱟᱹᱴᱭᱟᱹᱨ, ᱵᱟᱦᱟ ᱥᱚᱨᱦᱟᱭ, ᱰᱟᱹᱱ ᱵᱟᱱ, ᱵᱟᱨᱚᱱ ᱰᱟᱰᱚᱢ, ᱱᱤᱭᱟᱹ ᱠᱚ ᱠᱟᱹᱢᱤ ᱠᱟᱱᱟ᱾ ᱱᱤᱭᱟᱹ ᱵᱮᱜᱚᱨ ᱮᱴᱟᱜ ᱫᱚ ᱪᱮᱫ ᱦᱚᱸ ᱵᱟᱠᱚ ᱠᱟᱹᱢᱤ ᱠᱟᱱᱟ᱾ ᱚᱱᱠᱟᱱᱟᱜ ᱫᱚ ᱡᱟᱣᱜᱮ ᱱᱩᱠᱩ ᱫᱚᱠᱚ ᱵᱩᱞᱩᱜᱼᱟ᱾ ᱱᱚᱣᱟ ᱫᱚ ᱵᱟᱥᱛᱚᱵ ᱨᱤᱭᱮᱞᱤᱴᱤ ᱜᱷᱚᱴᱚᱱᱟ ᱠᱟᱱᱟ᱾ ᱛᱚ ᱛᱤᱦᱤᱧ ᱥᱩᱵᱨᱚᱛ ᱢᱩᱨᱢᱩ ᱚᱠᱟᱨᱮ ᱢᱮᱱᱟᱜ ᱢᱮᱭᱟ? ᱟᱠᱟᱥ ᱨᱮ ᱥᱮ ᱯᱟᱛᱟᱞ ᱨᱮ? ᱥᱮ ᱟᱢᱟᱜ ᱢᱮᱫ ᱦᱚᱸ ᱠᱟᱬᱟᱣ ᱠᱟᱱᱟ, ᱛᱤᱦᱤᱧ ᱵᱟᱢ ᱧᱮᱞ ᱧᱟᱢ ᱫᱟᱲᱮᱭᱟᱜ ᱠᱟᱱᱟ ᱱᱚᱝᱠᱟᱱᱟᱜ ᱡᱤᱱᱤᱥ? ᱟᱨᱮ ᱥᱚᱢᱟᱡᱽ ᱨᱮᱱ ᱢᱟᱹᱡᱷᱤ ᱠᱚ ᱯᱟᱨᱜᱟᱱᱟ ᱠᱚ, ᱟᱢᱟᱜ ᱵᱷᱤᱰᱤᱭᱳ ᱨᱮᱜᱮᱢ ᱞᱟᱹᱭ ᱦᱚᱪᱚ ᱠᱟᱜᱼᱟ ᱡᱮ ᱠᱩᱲᱵᱤ ᱡᱚᱠᱷᱚᱱ ᱩᱲᱤᱥᱥᱟ ᱥᱚᱨᱠᱟᱨ ᱡᱟᱸᱪ ᱯᱚᱲᱛᱟᱞ ᱞᱟᱹᱜᱤᱫ ᱪᱤᱴᱷᱤ ᱮᱢ ᱠᱟᱜᱼᱟ, ᱩᱱ ᱚᱠᱛᱚ ᱥᱟᱞᱠᱷᱟᱱ ᱢᱩᱨᱢᱩ ᱜᱮ ᱵᱤᱨᱳᱫᱷ ᱞᱮᱜᱼᱟ᱾ ᱢᱮᱱᱠᱷᱟᱱ ᱥᱟᱞᱠᱷᱟᱱ ᱢᱩᱨᱢᱩ ᱵᱮᱜᱚᱨ ᱵᱟᱹᱠᱤ ᱫᱚ ᱚᱠᱟᱭᱮᱱᱟ ᱠᱚ? ᱚᱠᱟᱭᱮᱱᱟ ᱠᱚ ᱩᱱᱟᱹᱜ ᱟᱹᱫᱤᱵᱟᱹᱥᱤ ᱥᱚᱝᱜᱚᱴᱷᱚᱱ, ᱟᱹᱛᱩ ᱚᱲᱟᱜ ᱢᱟᱹᱡᱷᱤ ᱯᱟᱨᱜᱟᱱᱟ ᱚᱠᱟᱭᱮᱱᱟ ᱠᱚ? ᱢᱮᱱ ᱞᱮᱫ ᱜᱮᱭᱟᱢ ᱛᱚ᱾ ᱱᱚᱣᱟ ᱟᱢᱟᱜ ᱵᱷᱤᱰᱤᱭᱳ ᱧᱮᱞ ᱛᱟᱢ, ᱟᱢᱟᱜ ᱠᱟᱛᱷᱟ ᱩᱭᱦᱟᱹᱨ ᱢᱮ ᱟᱨ ᱫᱤᱥᱟᱹᱭ ᱢᱮ ᱪᱮᱫ ᱠᱟᱛᱷᱟᱢ ᱢᱮᱱ ᱞᱮᱫᱟ᱾ ᱱᱚᱝᱠᱟᱱ ᱚᱠᱛᱚ ᱨᱮ ᱡᱩᱫᱤ ᱩᱱᱟᱹᱜ ᱜᱟᱱ ᱟᱹᱫᱤᱵᱟᱹᱥᱤ ᱢᱮᱱᱟᱜ ᱵᱚᱱᱟ, ᱱᱚᱝᱠᱟᱱᱟᱜ ᱠᱟᱹᱢᱤ ᱨᱮ ᱡᱩᱫᱤ ᱵᱟᱝ ᱠᱚ ᱯᱨᱚᱛᱤᱵᱟᱫᱟ, ᱩᱱᱠᱩ ᱫᱚ ᱥᱮᱛᱟ ᱥᱩᱠᱨᱤ ᱵᱟᱝᱠᱷᱟᱱ ᱪᱤᱞᱤ ᱠᱟᱱᱟ ᱠᱚ? ᱡᱟᱦᱟᱸᱭ ᱡᱟᱹᱛᱤ ᱵᱟᱧᱪᱟᱣ ᱞᱟᱹᱜᱤᱫ ᱵᱟᱭ ᱜᱚᱲᱚᱜᱼᱟ, ᱦᱟᱥᱟ ᱵᱟᱧᱪᱟᱣ ᱞᱟᱹᱜᱤᱫ ᱵᱟᱭ ᱜᱚᱲᱚᱜᱼᱟ, ᱵᱷᱟᱥᱟ ᱵᱟᱧᱪᱟᱣ ᱞᱟᱹᱜᱤᱫ ᱵᱟᱭ ᱜᱚᱲᱚᱜᱼᱟ, ᱩᱱᱤ ᱫᱚ ᱪᱤᱞᱤ ᱠᱟᱱᱟᱭ? ᱩᱱᱤ ᱫᱚ ᱥᱮᱛᱟ ᱥᱩᱠᱨᱤ ᱞᱮᱠᱟᱜᱮ, ᱡᱟᱱᱣᱟᱨ ᱞᱮᱠᱟᱜᱮ ᱩᱱᱤᱭᱟᱜ ᱫᱚ ᱢᱮᱱᱟᱭᱟ᱾ ᱢᱮᱱᱠᱷᱟᱱ ᱱᱚᱣᱟ ᱨᱮᱱᱟᱜ ᱞᱟᱡ ᱦᱟᱹᱥᱩ ᱨᱮᱱᱟᱜ ᱪᱮᱫ ᱠᱟᱱᱟ? ᱱᱚᱣᱟ ᱫᱚ ᱨᱤᱭᱮᱞᱤᱴᱤ, ᱵᱟᱥᱛᱚᱵ ᱡᱤᱱᱤᱥ ᱠᱟᱱᱟ᱾ ᱡᱟᱦᱟᱸᱭ ᱥᱚᱢᱟᱡᱽ ᱵᱟᱧᱪᱟᱣ ᱨᱮ ᱵᱟᱭ ᱜᱚᱲᱚᱜᱼᱟ, ᱩᱱᱤ ᱫᱚ ᱥᱮᱛᱟ ᱥᱩᱠᱨᱤ ᱞᱮᱠᱟᱜᱮ᱾ ᱟᱨ ᱱᱚᱣᱟ ᱠᱟᱛᱷᱟ ᱜᱮ ᱨᱚᱲ ᱦᱚᱪᱚ ᱠᱚᱣᱟ ᱛᱮᱦᱮᱧ᱾ ᱟᱨ ᱱᱚᱣᱟ ᱵᱤᱪᱟᱹᱨ ᱠᱟᱛᱮ ᱧᱮᱞ ᱢᱮ, ᱡᱩᱫᱤ ᱥᱟᱞᱠᱷᱟᱱ ᱢᱩᱨᱢᱩ ᱦᱚᱲ ᱡᱩᱢᱤᱫ ᱵᱟᱭ ᱵᱟᱲᱟᱭᱟ, ᱟᱢ ᱚᱠᱟ ᱞᱮᱠᱟᱛᱮ ᱦᱚᱲ ᱵᱚᱱ ᱡᱩᱢᱤᱫᱚᱜᱼᱟ? ᱟᱢ ᱱᱚᱣᱟ ᱵᱷᱤᱰᱤᱭᱳ ᱵᱮᱱᱟᱣ ᱛᱟᱢ, ᱱᱚᱣᱟ ᱵᱮᱱᱟᱣ ᱢᱮ᱾ ᱟᱨ ᱥᱟᱞᱠᱷᱟᱱ ᱢᱩᱨᱢᱩ ᱢᱮᱱᱫᱟ ᱵᱤᱡᱮᱯᱤ ᱨᱮᱱ ᱮᱡᱮᱱᱴ ᱠᱟᱱᱟᱭ, ᱢᱤᱫ ᱚᱠᱛᱚ ᱮᱢᱯᱤ ᱦᱚᱸᱭ ᱛᱟᱦᱮᱸ ᱠᱟᱱᱟ᱾ ᱢᱮᱱᱠᱷᱟᱱ ᱥᱟᱞᱠᱷᱟᱱ ᱢᱩᱨᱢᱩ ᱜᱮ ᱱᱚᱣᱟᱭ ᱵᱟᱲᱟᱭᱟ, ᱦᱚᱲ ᱡᱩᱢᱤᱫ ᱟᱨ ᱵᱷᱳᱴ ᱡᱩᱢᱤᱫ ᱵᱟᱝᱠᱷᱟᱱ ᱫᱚ ᱦᱩᱸᱰᱟᱹ ᱡᱩᱲᱩ ᱵᱟᱢ ᱧᱟᱢᱟ᱾ ᱢᱮᱱᱠᱷᱟᱱ ᱟᱢ ᱫᱚ ᱪᱤᱞᱤ? ᱟᱢ ᱫᱚ ᱪᱤᱞᱤ ᱜᱟᱱᱰᱩᱥ ᱠᱟᱱᱟᱢ, ᱱᱚᱣᱟ ᱦᱚᱸ ᱵᱟᱢ ᱵᱟᱲᱟᱭᱟ᱾ ᱤᱧ ᱦᱚᱲ ᱡᱩᱢᱤᱫᱮᱫ ᱠᱚᱣᱟ ᱟᱨ ᱥᱟᱶᱛᱮ ᱵᱷᱳᱴ ᱡᱩᱢᱤᱫ ᱠᱟᱛᱷᱟ ᱦᱚᱸᱭ ᱨᱚᱲᱟ᱾ ᱱᱚᱣᱟ ᱫᱚ ᱡᱟᱹᱥᱛᱤ ᱫᱤᱱ ᱢᱟᱲᱟᱝ ᱫᱚ ᱥᱮᱛᱟ ᱥᱩᱠᱨᱤ ᱫᱚ ᱵᱟᱭ ᱢᱮᱛᱟ ᱠᱚ ᱠᱟᱱᱟ᱾ ᱟᱹᱰᱤ ᱫᱤᱱ, 1980 ᱥᱟᱞ ᱠᱷᱚᱱᱟᱜ ᱥᱟᱞᱠᱷᱟᱱ ᱢᱩᱨᱢᱩ ᱢᱤᱫ ᱞᱮᱛᱟᱲ ᱜᱮ ᱢᱮᱱᱟᱭᱟ ᱟᱹᱫᱤᱵᱟᱹᱥᱤ ᱵᱟᱧᱪᱟᱣ ᱨᱮ᱾ ᱛᱤᱱᱟᱹᱜ ᱟᱹᱫᱤᱵᱟᱹᱥᱤ ᱠᱚ ᱜᱚᱲᱚ ᱟᱫᱮ ᱛᱟᱦᱮᱱᱟ, ᱛᱤᱱᱟᱹᱜ ᱢᱟᱹᱡᱷᱤ ᱯᱟᱨᱜᱟᱱᱟ ᱠᱚ ᱜᱚᱲᱚ ᱟᱠᱟᱫᱮᱭᱟ, ᱡᱮ ᱛᱤᱦᱤᱧ ᱮᱢ ᱢᱮᱱᱫᱟ ᱥᱮᱛᱟ ᱥᱩᱠᱨᱤᱧ ᱢᱮᱛᱟ ᱠᱚ ᱠᱟᱱᱟ? ᱟᱨᱮ, ᱡᱟᱦᱟᱸᱭ ᱡᱩᱫᱤ ᱟᱭᱟᱜ ᱵᱟᱧᱪᱟᱣ ᱞᱟᱹᱜᱤᱫ ᱵᱟᱭ ᱜᱚᱲᱚᱜᱼᱟ, ᱩᱱᱤ ᱫᱚ ᱥᱮᱛᱟ ᱥᱩᱠᱨᱤ ᱠᱟᱱ ᱜᱮᱭᱟᱭ ᱛᱚ᱾ ᱥᱮᱛᱟ ᱥᱩᱠᱨᱤ ᱞᱮᱠᱟᱜᱮ ᱛᱟᱦᱮᱱ ᱥᱟᱱᱟᱭᱮ ᱠᱟᱱᱟ ᱛᱚ᱾ ᱟᱢ ᱪᱮᱫ ᱞᱮᱠᱟ ᱥᱮᱛᱟ ᱥᱩᱠᱨᱤ ᱞᱮᱠᱟᱜᱮᱢ ᱛᱟᱦᱮᱱ ᱥᱟᱱᱟᱭᱮᱫ ᱢᱮᱭᱟ? ᱛᱤᱦᱤᱧ ᱥᱟᱞᱠᱷᱟᱱ ᱢᱩᱨᱢᱩ ᱱᱩᱱ ᱢᱟᱨᱟᱝ ᱡᱤᱱᱤᱥᱮ ᱠᱟᱹᱢᱤ ᱠᱟᱱᱟ, ᱦᱚᱲ ᱡᱩᱢᱤᱫ ᱟᱨ ᱵᱷᱳᱴ ᱡᱩᱢᱤᱫ ᱠᱟᱛᱷᱟᱭ ᱨᱚᱲᱟ, ᱱᱚᱣᱟ ᱫᱚ ᱟᱢ ᱫᱚ ᱪᱮᱫᱟᱜ ᱵᱟᱢ ᱞᱟᱹᱭᱟ? ᱟᱨᱮ, ᱵᱤᱡᱮᱯᱤ ᱛᱤᱦᱤᱧ ᱱᱚᱨᱮᱱᱫᱨᱚ ᱢᱳᱫᱤ ᱟᱨ ᱨᱟᱥᱴᱨᱚᱯᱚᱛᱤ ᱫᱨᱚᱯᱚᱫᱤ ᱢᱩᱨᱢᱩ ᱯᱷᱳᱴᱳᱭ ᱥᱟᱢᱟᱝ ᱮᱫ ᱛᱮᱢ ᱢᱮᱱᱫᱟ ᱵᱤᱡᱮᱯᱤ ᱨᱮᱱ ᱫᱟᱞᱟᱞ ᱠᱟᱱᱟᱭ? ᱟᱨᱮ, ᱛᱤᱦᱤᱧ ᱥᱟᱨᱱᱟ ᱫᱷᱚᱨᱚᱢ ᱠᱳᱰ ᱠᱚᱞᱚᱢ ᱧᱟᱢ ᱠᱷᱟᱱ ᱚᱠᱚᱭ ᱮᱢᱟᱢᱟ? ᱛᱤᱦᱤᱧ ᱨᱟᱡᱽᱡᱚ ᱥᱚᱨᱠᱟᱨᱮ ᱮᱢᱚᱜᱼᱟ ᱥᱮ ᱱᱩᱠᱩ ᱢᱟᱹᱡᱷᱤ ᱯᱟᱨᱜᱟᱱᱟ ᱠᱚ ᱮᱢᱟᱢ ᱛᱟᱢᱟ? ᱱᱚᱣᱟ ᱵᱩᱡᱷᱟᱹᱣ ᱢᱮ᱾ ᱚᱠᱟ ᱞᱮᱠᱟ ᱪᱚ ᱵᱷᱤᱰᱤᱭᱳ ᱯᱮ ᱵᱮᱱᱟᱣᱟ, ᱱᱤᱡᱮᱨᱟᱜ ᱵᱷᱤᱭᱩ ᱞᱟᱵᱷ ᱞᱟᱹᱜᱤᱫ, ᱟᱨ ᱥᱚᱢᱟᱡᱽ ᱫᱚ ᱢᱟᱱᱮ ᱵᱷᱟᱲ ᱢᱮ ᱡᱟᱣ᱾ ᱵᱟᱦ, ᱥᱩᱵᱨᱚᱛᱚ ᱢᱩᱨᱢᱩ, ᱱᱚᱝᱠᱟᱱ ᱠᱟᱹᱢᱤ ᱦᱚᱨᱟ ᱫᱚ ᱵᱚᱫᱚᱞ ᱢᱮ, ᱥᱩᱫᱷᱟᱹᱨᱚᱜ ᱢᱮ᱾ ᱥᱚᱢᱟᱡᱽ ᱵᱟᱧᱪᱟᱣ ᱞᱟᱹᱜᱤᱫ ᱚᱠᱚᱭᱮ ᱠᱟᱹᱢᱤ ᱠᱟᱱᱟᱭ, ᱱᱚᱣᱟ ᱵᱮᱥ ᱴᱷᱤᱠ ᱩᱭᱦᱟᱹᱨ ᱢᱮ, ᱵᱤᱪᱟᱹᱨ ᱢᱮ᱾ ᱱᱚᱝᱠᱟᱱ ᱥᱩᱠᱨᱤ ᱞᱮᱠᱟ ᱠᱟᱹᱢᱤ ᱫᱚ ᱵᱟᱹᱜᱤ ᱢᱮ, ᱟᱨ ᱮᱠᱷᱟᱱ ᱫᱚ ᱥᱩᱠᱨᱤ ᱞᱮᱠᱟ ᱜᱮ ᱥᱟᱠᱟᱢ ᱴᱷᱩᱱᱤ ᱞᱮ ᱴᱷᱩᱱᱤ ᱢᱮᱭᱟ, ᱯᱩᱨᱟᱹ ᱦᱩᱲᱠᱟᱹ ᱡᱟᱢ ᱜᱚᱫ ᱠᱟᱛᱟᱢᱟᱞᱮ, ᱵᱩᱡᱷᱟᱹᱣ? ᱢᱤᱫ ᱚᱠᱛᱚ ᱫᱚ ᱡᱟᱢ ᱠᱟᱱ ᱛᱟᱢᱟ, ᱫᱚᱥᱨᱟ ᱡᱟᱢ ᱞᱟᱹᱜᱤᱫ ᱟᱞᱚᱢ ᱨᱤᱠᱟᱹᱭᱟ᱾ ᱱᱚᱝᱠᱟᱱ ᱠᱟᱹᱢᱤ ᱨᱮ ᱟᱞᱚᱢ ᱪᱷᱩᱴᱟᱹᱣ ᱛᱟᱦᱮᱱᱟ, ᱵᱟᱠᱷᱟᱡ ᱯᱩᱱᱚᱨᱟᱭ ᱞᱮ ᱡᱟᱢ ᱛᱟᱢᱟ᱾ ᱡᱟᱦᱟᱸ ᱟᱨᱚ ᱵᱷᱤᱰᱤᱭᱳ ᱠᱞᱤᱯ ᱮ ᱟᱲᱟᱜ ᱠᱟᱫᱟᱭ ᱥᱟᱹᱝᱠᱷᱟᱹᱭ ᱦᱮᱢᱵᱨᱚᱢ, ᱡᱟᱦᱟᱸ ᱫᱚ ᱟᱭᱟᱜ ᱢᱮᱱ ᱡᱮ ᱯᱷᱮᱠ ᱟᱭᱰᱤ ᱠᱟᱛᱮᱫ ᱠᱚ ᱥᱳᱥᱟᱞ ᱢᱤᱰᱤᱭᱟ ᱨᱮᱠᱚ ᱦᱤᱡᱩᱜ ᱠᱟᱱᱟ᱾ ᱟᱨᱮ ᱵᱚᱠᱟ, ᱡᱟᱦᱟᱸᱭ ᱜᱮ ᱩᱫᱩᱜ ᱟᱭᱟᱢ ᱞᱟᱹᱭᱟᱭ ᱥᱟᱹᱝᱠᱷᱟᱹᱭ ᱦᱮᱢᱵᱨᱚᱢ, ᱦᱮᱢᱵᱨᱚᱢ ᱧᱩᱛᱩᱢ ᱯᱚᱨᱤᱥᱠᱟᱨᱮ ᱵᱟᱲᱟᱭᱟ, ᱩᱱᱤ ᱫᱚ ᱥᱟᱹᱝᱠᱷᱟᱹᱭ ᱦᱮᱢᱵᱨᱚᱢ᱾ ᱵᱟᱨ ᱫᱷᱟᱣ ᱟᱨ ᱯᱮ ᱫᱷᱟᱣ ᱦᱮᱢᱵᱨᱚᱢ ᱚᱞ ᱠᱟᱜ, ᱦᱮᱢᱵᱨᱚᱢ ᱫᱚ ᱢᱤᱫᱴᱮᱡ ᱨᱮᱜᱮ ᱞᱮᱠᱷᱟᱭ ᱥᱮ ᱵᱟᱭ ᱞᱮᱠᱷᱟ? ᱟᱨ ᱛᱤᱦᱤᱧ ᱡᱟᱦᱟᱸ ᱠᱟᱛᱷᱟᱭ ᱞᱟᱹᱭ ᱠᱟᱜᱼᱟ ᱡᱮ ᱥᱩᱱᱫᱚᱨ ᱢᱳᱦᱚᱱ ᱦᱮᱢᱵᱨᱚᱢ ᱫᱚ ᱚᱠᱟ ᱥᱮᱫ ᱠᱚᱭᱚᱜ ᱠᱟᱜᱼᱟ? ᱟᱢ ᱞᱮᱠᱟ ᱴᱚᱭᱵᱟᱜ ᱵᱟᱹᱱᱩᱜ ᱠᱚᱣᱟ? ᱟᱢ ᱜᱮᱢ ᱩᱫᱩᱜ ᱟᱠᱟᱫᱟ, ᱩᱱᱤ ᱵᱟᱢ ᱧᱮᱞ ᱧᱟᱢ ᱠᱟᱱᱟ ᱡᱮ ᱚᱠᱟ ᱥᱮᱫ ᱠᱚᱭᱚᱜ ᱟᱠᱟᱫᱟᱭ? ᱟᱢ ᱫᱚ ᱥᱟᱹᱨᱤ ᱜᱮ ᱵᱷᱟᱝ ᱠᱟᱲᱟ ᱠᱟᱱᱟᱢ᱾ ᱛᱤᱦᱤᱧ ᱤᱡ ᱠᱚ ᱡᱚᱢ ᱡᱚᱢ ᱛᱮ ᱵᱟᱝ ᱫᱚ ᱢᱮᱫᱦᱟ ᱠᱚ ᱞᱟᱛᱷᱮ ᱯᱟᱛᱷᱮ ᱟᱠᱟᱱ ᱛᱟᱢ, ᱵᱟᱢ ᱴᱷᱤᱠᱟᱹ ᱫᱟᱲᱮᱭᱟᱜ ᱠᱟᱱᱟ᱾ ᱵᱷᱤᱰᱤᱭᱳ ᱨᱮ ᱧᱮᱞ ᱢᱮ, ᱪᱷᱚᱵᱤ ᱨᱮ ᱧᱮᱞ ᱢᱮ, ᱥᱩᱱᱫᱚᱨ ᱢᱳᱦᱚᱱ ᱦᱮᱢᱵᱨᱚᱢ ᱚᱠᱟ ᱥᱮᱫ ᱠᱚᱭᱚᱜ ᱟᱠᱟᱫ, ᱱᱚᱣᱟ ᱵᱟᱢ ᱴᱷᱤᱠ ᱫᱟᱲᱮᱭᱟᱜ ᱠᱟᱱᱟ᱾ ᱚᱠᱟ ᱞᱮᱠᱟᱱ ᱥᱩᱠᱨᱤ ᱪᱚ ᱟᱢ ᱫᱚ? ᱱᱩᱠᱩ ᱫᱮᱥᱤ ᱥᱮ ᱵᱤᱫᱮᱥᱤ ᱥᱩᱠᱨᱤ ᱠᱟᱱ ᱪᱚᱢ, ᱛᱷᱚᱲᱟ ᱴᱷᱟᱹᱣᱠᱟᱹ ᱵᱟᱝ ᱵᱩᱡᱩᱜ ᱠᱟᱱᱟ᱾ ᱟᱨᱦᱚᱸ ᱡᱟᱦᱟᱸᱭ ᱞᱟᱹᱭ ᱦᱚᱪᱚ ᱠᱟᱜᱼᱟ, ᱵᱮᱨᱮᱞ ᱫᱟᱜ ᱯᱮ ᱵᱚᱸᱜᱟᱭ, ᱵᱤᱱᱴᱷᱤᱱ ᱯᱮ ᱵᱚᱸᱜᱟᱭ, ᱵᱟ ᱰᱷᱤᱝᱠᱤ ᱯᱮ ᱵᱚᱸᱜᱟᱭ, ᱡᱟᱦᱟᱸ ᱜᱮ ᱵᱟᱫᱷᱟ ᱫᱚ ᱵᱟᱹᱱᱩᱜᱼᱟ, ᱢᱮᱱᱠᱷᱟᱱ ᱞᱟᱡ ᱦᱟᱹᱥᱩ ᱦᱟᱹᱥᱩᱭᱮᱫ ᱢᱮᱭᱟ ᱪᱮᱫᱟᱜ? ᱚᱱᱟ ᱦᱟᱺᱰᱤ ᱵᱟᱨᱮᱛᱮ ᱵᱟᱹᱲᱤᱡ ᱵᱟᱹᱲᱤᱡ ᱪᱟᱜ ᱯᱮ ᱨᱚᱲᱟ? ᱦᱟᱺᱰᱤ ᱵᱟᱨᱮᱛᱮ ᱵᱟᱹᱲᱤᱡ ᱫᱚ ᱪᱮᱫ ᱠᱚ ᱨᱚᱲ ᱠᱟᱜ? ᱦᱟᱺᱰᱤ ᱫᱚ ᱵᱩᱵᱩᱞᱟ, ᱱᱤᱭᱟᱹ ᱜᱮᱛᱚ᱾ ᱦᱟᱺᱰᱤᱢ ᱧᱩ ᱞᱮᱠᱷᱟᱱ ᱫᱚ ᱫᱤᱥᱟᱹ ᱟᱫᱚᱜᱼᱟ, ᱦᱚᱲ ᱦᱚᱸ ᱵᱟᱢ ᱩᱨᱩᱢ ᱫᱟᱲᱮᱭᱟᱠᱚᱣᱟ᱾ ᱱᱚᱣᱟ ᱫᱚ ᱵᱟᱥᱛᱚᱵ ᱨᱤᱭᱮᱞᱤᱴᱤ ᱜᱷᱚᱴᱚᱱᱟ ᱛᱚ, ᱟᱢ ᱵᱟᱢ ᱵᱟᱲᱟᱭᱟ᱾ ᱛᱤᱦᱤᱧ ᱫᱚ ᱵᱟᱥᱛᱚᱵ ᱨᱮ ᱡᱩᱢ ᱡᱟᱹᱱᱤᱡ ᱠᱷᱟᱱ ᱫᱚ ᱟᱢ ᱫᱚ ᱦᱟᱺᱰᱤ ᱧᱩ ᱠᱟᱛᱮ ᱜᱮ ᱛᱤᱦᱤᱧᱮᱢ ᱵᱷᱤᱰᱤᱭᱳᱢ ᱵᱮᱱᱟᱣᱟ᱾ ᱱᱚᱣᱟ ᱠᱟᱹᱦᱤ ᱛᱮ ᱟᱢ ᱫᱚ ᱦᱟᱺᱰᱤ ᱪᱮᱛᱟᱱ ᱫᱚ ᱟᱹᱰᱤ ᱢᱟᱨᱟᱝ ᱫᱩᱞᱟᱹᱲ ᱦᱮᱱᱟᱜ ᱛᱟᱢᱟ᱾ ᱟᱨ ᱱᱚᱣᱟ ᱠᱟᱹᱦᱤ ᱛᱮᱜᱮ ᱛᱤᱦᱤᱧ ᱥᱟᱞᱠᱷᱟᱱ ᱢᱩᱨᱢᱩ ᱱᱩᱱᱟᱹᱜ ᱢᱟᱨᱟᱝ ᱠᱟᱹᱢᱤ ᱥᱚᱢᱟᱡᱽ ᱵᱟᱧᱪᱟᱣ ᱞᱟᱹᱜᱤᱫ, ᱱᱚᱣᱟ ᱟᱢ ᱵᱟᱢ ᱧᱮᱞ ᱧᱟᱢ ᱫᱟᱲᱮᱭᱟᱜ, ᱵᱟᱢ ᱴᱷᱤᱠᱟᱹ ᱫᱟᱲᱮᱭᱟᱜ ᱠᱟᱱᱟ᱾ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱟᱹ ᱦᱟᱺᱰᱤ ᱵᱮᱜᱚᱨ, ᱦᱟᱺᱰᱤ ᱠᱟᱨᱚᱱ ᱛᱮᱜᱮ ᱩᱱᱠᱤᱱᱟᱜ ᱡᱩᱨᱤ ᱡᱚᱛᱟ ᱥᱟᱹᱜᱟᱹᱭ ᱡᱚᱲᱟᱣ ᱞᱮᱱᱟ᱾ ᱟᱨ ᱛᱤᱦᱤᱧ ᱚᱱᱠᱟᱱᱟᱜ ᱜᱮ ᱟᱢ ᱪᱟᱹᱭ ᱠᱟᱱᱟᱢ, ᱦᱟᱺᱰᱤ ᱧᱩ ᱠᱟᱛᱮᱫ ᱜᱮ ᱟᱵᱚ ᱛᱟᱞᱟᱨᱮ ᱥᱟᱹᱜᱟᱹᱭ ᱥᱚᱢᱯᱚᱨᱠᱚ ᱵᱚᱱ ᱪᱟᱵᱟᱭᱟ᱾ ᱱᱚᱣᱟ ᱠᱟᱛᱷᱟ ᱜᱮᱢ ᱢᱮᱱ ᱦᱚᱪᱚᱭᱮᱫᱼᱟ ᱛᱚ? ᱛᱤᱦᱤᱧ ᱦᱟᱺᱰᱤ ᱤᱫᱤ ᱠᱟᱛᱮᱫ ᱫᱚ ᱥᱟᱞᱠᱷᱟᱱ ᱢᱩᱨᱢᱩ ᱫᱚ ᱚᱠᱚᱭ ᱵᱟᱭ ᱵᱤᱨᱳᱫ ᱟᱠᱟᱫ ᱠᱚᱣᱟ᱾ ᱱᱚᱣᱟ ᱵᱤᱪᱟᱹᱨ ᱢᱮ᱾ ᱛᱮᱦᱮᱧ ᱫᱚ ᱦᱟᱺᱰᱤ ᱨᱮᱱᱟᱜ ᱵᱤᱪᱟᱹᱨ ᱨᱮ ᱥᱟᱢᱟᱝ ᱠᱚ ᱠᱟᱱᱟᱭ᱾ ᱟᱨ ᱡᱟᱦᱟᱸᱭ ᱠᱚ ᱠᱩᱥᱤᱭᱟᱜ ᱠᱟᱱᱟ, ᱩᱱᱠᱩ ᱫᱚ ᱦᱟᱺᱰᱤ ᱵᱚᱫᱚᱞ ᱛᱮ ᱵᱮᱨᱮᱞ ᱫᱟᱜ ᱛᱮᱠᱚ ᱵᱚᱸᱜᱟᱭᱮᱫᱟ᱾ ᱟᱨ ᱟᱢᱟᱜ ᱫᱚ ᱱᱚᱣᱟ ᱨᱮ ᱪᱮᱫ ᱡᱚᱞᱟᱜ ᱠᱟᱱ ᱛᱟᱢᱟ? ᱦᱮᱸ? ᱥᱮ ᱛᱮᱦᱮᱧ ᱫᱚ ᱦᱟᱺᱰᱤ ᱧᱩ ᱠᱟᱛᱮ ᱢᱟᱱᱮ ᱞᱟᱜᱽᱲᱮ ᱞᱟᱜᱽᱲᱮ ᱠᱚ ᱤᱡ ᱞᱮᱠᱟ ᱞᱚᱥᱚᱫ ᱞᱚᱥᱚᱫ ᱢᱟᱨᱟᱣ, ᱟᱨ ᱱᱚᱣᱟ ᱟᱢᱮᱢ ᱢᱟᱱᱮᱢ ᱵᱷᱟᱹᱵᱤᱛᱚᱜ ᱠᱟᱱᱟ ᱥᱮ ᱫᱟᱜ ᱠᱚ ᱧᱩ ᱞᱮᱠᱷᱟᱡ ᱫᱚ ᱢᱟᱭᱱᱟᱥ ᱛᱮᱜᱮ ᱪᱟᱵᱟᱜᱼᱟ? ᱪᱮᱫ ᱞᱮᱠᱟᱢ ᱵᱩᱡᱷᱟᱹᱣᱟ? ᱟᱢ ᱞᱟᱹᱜᱤᱫ ᱫᱚ ᱡᱚᱛᱷᱮᱥᱴᱚ ᱢᱮᱱᱟᱜᱼᱟ᱾ ᱟᱢ ᱥᱩᱠᱨᱤ ᱫᱚ, ᱵᱩᱡᱷᱟᱹᱣ, ᱞᱟᱹᱠᱛᱤ ᱯᱟᱲᱟᱣ ᱞᱮᱱᱠᱷᱟᱱ ᱞᱮᱴᱨᱤᱱ ᱨᱮᱱᱟᱜ ᱞᱮ ᱤᱫᱤᱭᱟᱢᱟ᱾ ᱚᱠᱟ ᱜᱟᱡᱟᱲ ᱨᱮᱢ ᱛᱟᱦᱮᱱᱟ ᱚᱱᱟ ᱞᱟᱹᱭ ᱢᱮ, ᱜᱚᱨᱚᱢ ᱜᱚᱨᱚᱢ ᱞᱮ ᱮᱢᱟᱢᱟ, ᱵᱩᱡᱷᱟᱹᱣ᱾ ᱚᱱᱟᱨᱮ ᱟᱨᱚ ᱡᱟᱦᱟᱸ ᱠᱟᱛᱷᱟᱭ ᱞᱟᱹᱭ ᱦᱚᱪᱚ ᱠᱟᱜᱼᱟ ᱡᱮ ᱦᱟᱺᱰᱤ ᱵᱷᱟᱹᱴᱤ ᱛᱮᱜᱮ ᱥᱚᱝᱥᱟᱨ ᱪᱟᱹᱞᱩᱜ ᱠᱟᱱ ᱛᱟᱠᱚᱣᱟ, ᱱᱚᱣᱟ ᱪᱮᱫᱟᱜ ᱵᱟᱯᱮ ᱵᱚᱱᱫᱚ ᱫᱟᱲᱮᱭᱟᱜ ᱠᱟᱱᱟ? ᱟᱨᱮ, ᱦᱟᱺᱰᱤ ᱵᱷᱟᱹᱴᱤ ᱵᱚᱱᱫᱚ ᱞᱟᱹᱜᱤᱫ ᱫᱚ ᱥᱟᱞᱠᱷᱟᱱ ᱢᱩᱨᱢᱩ ᱠᱟᱱᱟᱭ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱠᱟᱱᱟ? ᱚᱱᱟ ᱢᱟ ᱥᱚᱨᱠᱟᱨ ᱜᱮ ᱞᱟᱭᱥᱮᱱᱥ ᱮᱢᱚᱜ ᱠᱟᱱ, ᱟᱨ ᱱᱚᱣᱟᱢ ᱵᱟᱲᱟᱭᱟ ᱥᱮ ᱵᱟᱝ? ᱟᱫᱚ ᱵᱟᱥᱛᱚᱵ ᱨᱮ ᱮᱠᱫᱚᱢ ᱨᱤᱭᱮᱞᱤᱴᱤ ᱥᱩᱠᱨᱤ ᱠᱟᱱ ᱜᱮᱭᱟᱢ᱾ ᱠᱟᱨᱚᱱ ᱟᱹᱛᱩ ᱫᱤᱥᱚᱢ ᱨᱮ, ᱱᱚᱣᱟ ᱫᱤᱥᱚᱢ ᱨᱮ ᱪᱮᱫ ᱠᱚ ᱪᱟᱹᱞᱩᱜ ᱠᱟᱱᱟ, ᱱᱚᱣᱟ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱪᱮᱫ ᱞᱮᱠᱟ ᱦᱟᱺᱰᱤ ᱞᱟᱹᱜᱤᱫ ᱦᱚᱸ ᱵᱟᱭ ᱵᱟᱨᱚᱱ ᱟᱠᱟᱫ ᱠᱚᱣᱟ, ᱦᱟᱺᱰᱤ ᱨᱮᱱᱟᱜ ᱵᱤᱪᱟᱹᱨ ᱮ ᱥᱟᱢᱟᱝ ᱠᱟᱫᱟ, ᱮᱸᱰᱮᱠᱷᱟᱱ ᱦᱟᱺᱰᱤ ᱵᱷᱟᱹᱴᱤ ᱵᱚᱱᱫᱚ ᱫᱚ ᱪᱮᱫᱟᱜ ᱪᱟᱞᱟᱜᱼᱟ? ᱪᱮᱫᱟᱜ ᱪᱟᱞᱟᱜᱼᱟ? ᱟᱨᱮ, ᱡᱟᱦᱟᱸᱭ ᱦᱟᱺᱰᱤ ᱵᱚᱫᱚᱞ ᱛᱮ ᱵᱮᱨᱮᱞ ᱫᱟᱜ ᱛᱮᱠᱚ ᱪᱚᱰᱚᱨ ᱮᱫᱟ, ᱩᱱᱠᱩ ᱫᱚ ᱚᱴᱳᱢᱮᱴᱤᱠ ᱱᱤᱥᱟᱹ ᱠᱷᱚᱱᱟᱜ ᱥᱟᱺᱜᱤᱧ ᱨᱮᱠᱚ ᱛᱟᱦᱮᱱᱟ᱾ ᱱᱚᱣᱟᱢ ᱵᱩᱡᱷᱟᱹᱣ ᱢᱮ᱾ ᱟᱨ ᱚᱱᱟ ᱵᱷᱤᱰᱤᱭᱳ ᱠᱞᱤᱯ ᱡᱟᱦᱟᱸᱢ ᱫᱮᱠᱷᱟᱣ ᱮᱫᱟ ᱵᱟᱝ, ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ, ᱥᱮᱸᱜᱮᱞ ᱡᱟᱹᱨᱥᱤ ᱦᱚᱨᱚᱜ ᱠᱟᱛᱮ ᱦᱟᱺᱰᱤ ᱧᱩᱭᱮᱫᱼᱟ, ᱱᱚᱣᱟ ᱵᱩᱡᱷᱟᱹᱣ ᱢᱮ, ᱢᱤᱫᱴᱮᱡ ᱢᱟᱛᱟᱞ ᱡᱩᱫᱤ ᱥᱟᱯᱳᱨᱴ ᱫᱟᱲᱮᱭᱟᱜᱼᱟ ᱦᱟᱺᱰᱤ ᱵᱚᱱᱫᱚᱜ ᱢᱟ, ᱦᱟᱺᱰᱤ ᱵᱚᱫᱚᱞ ᱛᱮ ᱵᱮᱨᱮᱞ ᱫᱟᱜ ᱵᱚᱸᱜᱟ ᱵᱩᱨᱩ ᱦᱩᱭᱩᱜ ᱢᱟ, ᱟᱢ ᱫᱚ ᱪᱤᱞᱤ ᱵᱟᱢ ᱥᱟᱯᱳᱨᱴ ᱫᱟᱲᱮᱭᱟᱜ ᱠᱟᱱᱟ? ᱢᱟᱱᱮ ᱢᱟᱛᱟᱞ ᱨᱮᱱ ᱢᱟᱛᱟᱞ ᱠᱟᱱᱟᱢ, ᱚᱱᱟᱛᱮ ᱟᱢ ᱵᱟᱢ ᱥᱟᱯᱳᱨᱴ ᱫᱟᱲᱮᱭᱟᱜ ᱠᱟᱱᱟ᱾ ᱩᱱᱤ ᱢᱟᱛᱟᱞ ᱱᱤᱥᱟᱹ ᱵᱷᱚᱠᱛᱚ ᱦᱚᱲ ᱟᱭᱟᱜ ᱱᱤᱥᱟᱹ ᱪᱟᱵᱟ ᱞᱮᱱᱠᱷᱟᱱ ᱟᱡ ᱢᱩᱥᱠᱤᱞ ᱨᱮᱭ ᱯᱟᱲᱟᱜᱼᱟ, ᱧᱩ ᱵᱟᱭ ᱧᱟᱢᱟ, ᱮᱱᱛᱮ ᱨᱮᱦᱚᱸᱭ ᱥᱟᱯᱳᱨᱴ ᱮᱫᱟ᱾ ᱛᱟᱦᱞᱮ ᱟᱢ ᱵᱟᱢ ᱥᱟᱯᱳᱨᱴ ᱫᱟᱲᱮᱭᱟᱜ ᱠᱟᱱᱟ, ᱢᱚᱛᱞᱚᱵ ᱟᱢ ᱫᱚ ᱢᱟᱛᱟᱞ ᱠᱷᱚᱱᱟᱜ ᱟᱨᱚ ᱢᱟᱛᱟᱞ ᱠᱟᱱᱟᱢ, ᱟᱨ ᱢᱟᱛᱟᱞ ᱞᱮᱠᱟᱜᱮ ᱛᱤᱦᱤᱧ ᱵᱷᱤᱰᱤᱭᱳᱢ ᱵᱮᱱᱟᱣᱟ᱾ ᱡᱟᱦᱟᱸ ᱫᱚ ᱯᱩᱨᱟᱹᱯᱩᱨᱤ ᱞᱟᱹᱭ ᱦᱚᱪᱚ ᱠᱟᱜᱼᱟᱭ ᱡᱮ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱵᱷᱚᱠᱛᱚ ᱢᱮᱱᱟᱜ ᱠᱚᱣᱟ, ᱱᱩᱠᱩ ᱫᱚ ᱨᱚ ᱠᱟᱱ ᱜᱮᱭᱟ ᱠᱚ, ᱨᱚ ᱞᱮᱠᱟ᱾ ᱛᱚ ᱟᱡ ᱫᱚ ᱪᱤᱞᱤ ᱠᱟᱱᱟᱭ? ᱵᱤᱨ ᱜᱟᱡᱟᱲ ᱨᱮᱱ ᱥᱩᱠᱨᱤ ᱠᱟᱱᱟᱭ᱾ ᱛᱮᱦᱮᱧ ᱱᱩᱱ ᱢᱟᱨᱟᱝ ᱥᱟᱞᱠᱷᱟᱱ ᱢᱩᱨᱢᱩᱭ ᱠᱟᱹᱢᱤ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ᱾ ᱛᱮᱦᱮᱧ ᱦᱚᱲ ᱡᱩᱢᱤᱫ ᱟᱨ ᱵᱷᱳᱴ ᱡᱩᱢᱤᱫ ᱠᱟᱛᱷᱟᱭ ᱞᱟᱹᱭᱮᱜᱼᱟ᱾ ᱱᱚᱣᱟ ᱪᱷᱟᱲᱟ ᱫᱷᱟᱹᱨᱛᱤ ᱨᱮ, ᱢᱟᱱᱮ ᱵᱷᱟᱨᱚᱛ ᱵᱚᱨᱥᱚ ᱨᱮ ᱡᱤᱛᱠᱟᱹᱨᱚᱜ ᱞᱟᱹᱜᱤᱫ, ᱵᱟᱧᱪᱟᱜ ᱞᱟᱹᱜᱤᱫ ᱵᱤᱠᱚᱞᱯᱚ ᱵᱟᱹᱱᱩᱜᱼᱟ᱾ ᱦᱚᱲ ᱡᱩᱢᱤᱫ ᱪᱩᱠᱛᱚ ᱵᱷᱳᱴ ᱡᱩᱢᱤᱫ, ᱱᱚᱣᱟ ᱨᱮᱱᱟᱜ ᱵᱤᱠᱚᱞᱯᱚ ᱵᱟᱹᱱᱩᱜᱼᱟ᱾ ᱱᱚᱣᱟ ᱡᱟᱦᱟᱸ ᱡᱟᱹᱛᱤ ᱴᱷᱮᱱ ᱡᱩᱫᱤ ᱵᱟᱝ ᱛᱟᱦᱮᱱᱟ, ᱦᱚᱲ ᱡᱩᱢᱤᱫ ᱟᱨ ᱵᱷᱳᱴ ᱡᱩᱢᱤᱫ, ᱮᱸᱰᱮᱠᱷᱟᱱ ᱱᱤᱦᱟᱹᱛᱤ ᱜᱮ ᱱᱚᱣᱟ ᱵᱷᱟᱨᱚᱛ ᱫᱤᱥᱚᱢ ᱨᱮ ᱟᱫᱚᱜ ᱟᱨ ᱢᱩᱪᱟᱹᱫᱚᱜ ᱜᱮᱭᱟ᱾ ᱢᱮᱱᱠᱷᱟᱱ ᱱᱩᱭ ᱥᱩᱵᱨᱚᱛᱚ ᱢᱩᱨᱢᱩ ᱱᱚᱣᱟ ᱨᱮᱱᱟᱜ ᱵᱤᱪᱟᱹᱨ ᱨᱮᱱᱟᱜ ᱫᱟᱲᱮ ᱵᱟᱹᱱᱩᱜ ᱛᱟᱭᱟ, ᱠᱷᱚᱢᱚᱛᱟ ᱵᱟᱹᱱᱩᱜ ᱛᱟᱭᱟ᱾ ᱟᱫᱚ ᱱᱚᱝᱠᱟᱱ ᱵᱷᱤᱰᱤᱭᱳ ᱡᱩᱫᱤ ᱟᱢᱮᱢ ᱟᱹᱜᱩᱭ ᱜᱮᱭᱟ, ᱢᱮᱱᱠᱷᱟᱱ ᱵᱤᱪᱟᱹᱨ ᱠᱟᱛᱮᱫ ᱟᱹᱜᱩᱭ ᱢᱮ᱾ ᱟᱵᱚ ᱥᱚᱢᱟᱡᱽ ᱨᱮ ᱵᱮᱥ ᱞᱟᱜᱟᱜ ᱢᱟ, ᱡᱩᱢᱤᱫᱚᱜ ᱞᱟᱹᱜᱤᱫ ᱞᱟᱜᱟᱜ ᱢᱟ᱾ ᱟᱢ ᱛᱷᱟᱹᱵᱲᱤ ᱦᱟᱺᱰᱤ ᱯᱟᱹᱣᱨᱟᱹ ᱧᱩ ᱢᱟᱛᱟᱞ ᱦᱚᱲ ᱞᱮᱠᱟ ᱵᱷᱤᱰᱤᱭᱳ ᱟᱞᱚᱢ ᱟᱹᱜᱩᱭᱟ᱾ ᱡᱩᱫᱤ ᱵᱷᱤᱰᱤᱭᱳᱢ ᱟᱹᱜᱩ ᱟᱠᱟᱫᱼᱟ, ᱫᱚᱦᱲᱟ ᱛᱮ ᱟᱨᱦᱚᱸ ᱨᱤᱯᱞᱟᱭ ᱵᱷᱤᱰᱤᱭᱳ ᱟᱸᱡᱚᱢ ᱞᱟᱹᱜᱤᱫ ᱛᱮᱭᱟᱨ ᱛᱟᱦᱮᱱ ᱢᱮ᱾ ᱠᱟᱨᱚᱱ ᱫᱚ ᱛᱤᱦᱤᱧ ᱟᱢ ᱱᱚᱜᱼᱚᱭ ᱡᱮᱢ ᱞᱟᱹᱭ ᱦᱚᱪᱚᱭᱮᱫᱼᱟ ᱡᱮ ᱛᱤᱦᱤᱧ ᱢᱟᱹᱡᱷᱤ ᱠᱚ, ᱯᱟᱨᱜᱟᱱᱟ ᱠᱚ, ᱥᱚᱢᱟᱡᱽ ᱨᱮᱱ ᱦᱚᱲ ᱟᱞᱚᱢ ᱨᱳᱦᱮᱫ ᱠᱚᱣᱟ᱾ ᱛᱤᱦᱤᱧ ᱥᱟᱞᱠᱷᱟᱱ ᱢᱩᱨᱢᱩ ᱨᱳᱦᱮᱫ ᱠᱚᱣᱟ᱾ ᱠᱟᱨᱚᱱ ᱪᱮᱫᱟᱜ ᱱᱚᱣᱟ ᱫᱚ ᱵᱟᱝ ᱯᱟᱥᱱᱟᱣ ᱮᱫᱟ ᱛᱤᱦᱤᱧ? ᱛᱤᱦᱤᱧ ᱥᱟᱨᱱᱟ ᱫᱷᱚᱨᱚᱢ ᱨᱮᱱᱟᱜ ᱠᱟᱛᱷᱟ ᱱᱤᱛᱮ ᱨᱚᱲ ᱠᱟᱱᱟᱭ ᱥᱮ 1980 ᱥᱟᱞ ᱠᱷᱚᱱᱟᱜ ᱜᱮ ᱥᱟᱨᱱᱟ ᱫᱷᱚᱨᱚᱢ ᱠᱟᱛᱷᱟᱭ ᱨᱚᱲ ᱞᱟᱹᱭᱮᱜᱼᱟ? ᱛᱚ ᱪᱮᱫᱟᱜ ᱛᱤᱦᱤᱧ ᱟᱹᱫᱤᱵᱟᱹᱥᱤ ᱠᱚ ᱵᱟᱠᱚ ᱜᱚᱲᱚᱣᱟᱭ ᱠᱟᱱᱟ? ᱛᱤᱦᱤᱧ ᱵᱟᱠᱚ ᱜᱚᱲᱚᱜ ᱠᱟᱱ ᱫᱚ ᱢᱟᱹᱡᱷᱤ ᱠᱚ ᱯᱟᱨᱜᱟᱱᱟ ᱠᱚ ᱛᱤᱱᱟᱹᱜ ᱠᱚ ᱜᱚᱲᱚ ᱠᱟᱱᱟ, ᱱᱚᱣᱟᱢ ᱵᱩᱡᱷᱟᱹᱣ ᱢᱮ᱾ ᱢᱮᱱᱠᱷᱟᱱ ᱥᱚᱢᱟᱡᱽ ᱵᱟᱧᱪᱟᱣ ᱨᱮ ᱡᱩᱫᱤ ᱵᱟᱝ ᱠᱚ ᱜᱚᱲᱚᱜᱼᱟ, ᱛᱟᱦᱞᱮ ᱩᱱᱠᱩ ᱫᱚ ᱢᱤᱫ ᱞᱮᱠᱟ ᱥᱮᱛᱟ ᱥᱩᱠᱨᱤ ᱠᱟᱱᱟ ᱠᱚ᱾ ᱟᱨ ᱱᱚᱝᱠᱟᱱ ᱵᱷᱤᱰᱤᱭᱳ ᱜᱮ ᱡᱩᱫᱤᱢ ᱟᱹᱜᱩᱭᱟ, ᱟᱢ ᱦᱚᱸ ᱵᱩᱡᱷᱟᱹᱣ ᱠᱟᱢ ᱵᱤᱨ ᱜᱟᱡᱟᱲ ᱨᱮᱱ ᱤᱡ ᱡᱚᱢ ᱥᱩᱠᱨᱤ ᱠᱟᱱ ᱜᱮᱭᱟᱢ᱾ ᱮᱸᱰᱮᱠᱷᱟᱱ ᱢᱟ ᱥᱟᱱᱟᱢ ᱫᱤᱥᱚᱢ ᱦᱚᱲ ᱠᱚ, ᱱᱩᱭ ᱟᱹᱰᱤᱜᱟᱱ ᱥᱟᱞᱠᱷᱟᱱ ᱢᱩᱨᱢᱩ ᱵᱟᱨᱮᱛᱮ ᱵᱮᱵᱟᱹᱲᱤᱡ ᱠᱟᱛᱷᱟ ᱠᱚᱭ ᱨᱚᱲ ᱨᱟᱠᱟᱵ ᱠᱮᱫ ᱛᱮ ᱤᱧ ᱯᱟᱥᱴᱟ ᱥᱮᱫ ᱠᱷᱚᱱᱟᱜ ᱨᱤᱯᱞᱟᱭ ᱵᱷᱤᱰᱤᱭᱳ ᱟᱹᱜᱩ ᱛᱤᱧ ᱵᱟᱫᱽᱫᱷᱚᱭᱮᱱᱟ᱾ ᱠᱟᱨᱚᱱ ᱥᱟᱞᱠᱷᱟᱱ ᱢᱩᱨᱢᱩ ᱜᱮ ᱱᱤᱛ ᱢᱮᱱᱟᱭᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱡᱩᱢᱤᱫ ᱟᱨ ᱡᱤᱛᱠᱟᱹᱨ ᱠᱚ᱾ ᱡᱟ ᱯᱷᱚᱨᱢᱟᱞᱤᱴᱤ ᱮᱢ ᱠᱟᱫᱟ, ᱦᱚᱲ ᱡᱩᱢᱤᱫ ᱟᱨ ᱵᱷᱳᱴ ᱡᱩᱢᱤᱫ, ᱟᱨ ᱱᱚᱣᱟ ᱟᱫᱷᱟᱨ ᱛᱮᱜᱮ ᱥᱟᱞᱠᱷᱟᱱ ᱢᱩᱨᱢᱩᱭ ᱠᱟᱹᱢᱤ ᱠᱟᱱᱟ᱾ ᱛᱮᱦᱮᱧ ᱦᱚᱲ ᱡᱩᱫᱤ ᱵᱟᱢ ᱡᱩᱢᱤᱫᱚᱜᱼᱟ, ᱵᱷᱳᱴ ᱵᱟᱢ ᱡᱩᱢᱤᱫᱚᱜᱼᱟ, ᱵᱷᱟᱨᱚᱛ ᱫᱤᱥᱚᱢ ᱨᱮᱱ ᱚᱠᱟ ᱚᱫᱷᱤᱠᱟᱨ ᱦᱚᱸ ᱵᱟᱢ ᱧᱟᱢ ᱫᱟᱲᱮᱭᱟᱜᱼᱟ᱾ ᱟᱨ ᱵᱷᱟᱨᱚᱛ ᱫᱤᱥᱚᱢ ᱨᱮ ᱥᱟᱱᱟᱢ ᱡᱟᱭᱜᱟ ᱨᱮ ᱟᱹᱫᱤᱵᱟᱹᱥᱤ ᱠᱚ ᱨᱚᱰᱚᱡ ᱠᱚᱪᱞᱚᱱ, ᱚᱱᱱᱟᱭ ᱚᱛᱛᱟᱪᱟᱨ ᱨᱮᱜᱮᱢ ᱥᱤᱠᱟᱹᱨ ᱦᱚᱪᱚᱜᱼᱟ᱾ ᱱᱤᱭᱟᱹ ᱠᱚ ᱵᱚᱱᱫᱚ ᱚᱫᱷᱤᱠᱟᱨ ᱧᱟᱢᱚᱜ ᱞᱟᱹᱜᱤᱫ ᱠᱷᱟᱱ ᱦᱚᱲ ᱡᱩᱢᱤᱫ ᱟᱨ ᱵᱷᱳᱴ ᱡᱩᱢᱤᱫ ᱨᱮᱜᱮ ᱦᱤᱡᱩᱜ ᱦᱩᱭᱩᱜᱼᱟ᱾ ᱟᱨ ᱛᱤᱦᱤᱧ ᱚᱱᱠᱟ ᱨᱮᱱ ᱟᱹᱭᱩᱨᱤᱭᱟᱹ ᱜᱮ ᱠᱮᱴᱮᱡ ᱥᱟᱺᱦᱤᱡ ᱢᱮᱱᱟᱭᱟ ᱥᱟᱞᱠᱷᱟᱱ ᱢᱩᱨᱢᱩ᱾ ᱛᱤᱦᱤᱧ ᱟᱵᱚ ᱵᱚᱱ ᱵᱟᱲᱟᱭ ᱜᱮᱭᱟ ᱠᱟᱨᱟᱢ ᱵᱤᱱᱛᱤ ᱨᱮ ᱡᱟᱦᱟᱸ ᱫᱚ ᱫᱷᱟᱹᱨᱛᱤ ᱥᱤᱨᱡᱚᱱ ᱨᱮᱭᱟᱜ ᱠᱟᱛᱷᱟ, ᱫᱷᱟᱹᱨᱛᱤ ᱥᱤᱨᱡᱚᱱ ᱨᱮᱭᱟᱜ ᱠᱟᱛᱷᱟ ᱱᱤᱭᱟᱹ ᱜᱮ ᱪᱟᱞᱟᱠᱠᱟᱨ ᱨᱮ ᱟᱹᱰᱤ ᱜᱟᱱ ᱨᱟᱡᱽ ᱠᱚ ᱛᱟᱦᱮᱸ ᱠᱟᱱᱟ᱾ ᱢᱟᱸᱜᱟᱲ ᱨᱟᱡᱽ, ᱵᱳᱣᱟᱲ ᱨᱟᱡᱽ, ᱮᱢᱟᱱ ᱛᱮᱢᱟᱱ ᱨᱟᱡᱽ ᱠᱚ ᱛᱟᱦᱮᱸ ᱠᱟᱱᱟ᱾ ᱢᱮᱱᱠᱷᱟᱱ ᱡᱟᱦᱟᱸᱭ ᱠᱟᱨᱟᱢ ᱜᱩᱨᱩ ᱠᱚ ᱞᱟᱹᱭᱟ, ᱞᱮᱸᱰᱮᱫ ᱨᱟᱡᱽ ᱜᱮ ᱦᱟᱥᱟ ᱫᱚᱭ ᱨᱟᱠᱟᱵ᱾ ᱢᱮᱱᱠᱷᱟᱱ ᱞᱮᱸᱰᱮᱫ ᱨᱟᱡᱽ ᱨᱮᱱ ᱫᱚ ᱡᱟᱦᱟᱸ ᱛᱤᱱᱟᱹᱜ ᱡᱟᱞᱟᱯᱩᱨᱤ ᱨᱮ ᱨᱟᱡᱽ ᱠᱚ ᱛᱟᱦᱮᱸ ᱠᱟᱱᱟ, ᱡᱚᱛᱚ ᱜᱮ ᱵᱟᱹᱭᱨᱤ ᱠᱚ ᱛᱟᱦᱮᱸ ᱠᱟᱱ ᱛᱟᱭᱟ᱾ ᱚᱱᱠᱟ ᱛᱮᱦᱚᱸ ᱞᱮᱸᱰᱮᱫ ᱨᱟᱡᱽ ᱜᱮ ᱢᱟᱹᱱᱢᱤ ᱠᱚᱛᱮ ᱫᱚ ᱨᱟᱡᱟᱭ ᱵᱮᱱᱟᱣ ᱮᱱᱟ᱾ ᱫᱷᱟᱹᱨᱛᱤ ᱯᱩᱨᱤᱭ ᱵᱮᱱᱟᱣ ᱠᱮᱫᱟ, ᱫᱷᱩᱲᱤ ᱫᱷᱟᱹᱨᱛᱤᱭ ᱨᱟᱠᱟᱵ ᱠᱮᱫᱟ, ᱞᱮᱸᱰᱮᱫ ᱨᱟᱡᱽ ᱜᱮ᱾ ᱛᱤᱦᱤᱧ ᱥᱟᱞᱠᱷᱟᱱ ᱢᱩᱨᱢᱩ ᱵᱤᱨᱳᱫᱷ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱨᱚᱲᱮᱜᱼᱟ, ᱵᱮᱵᱟᱹᱲᱤᱡ ᱠᱚ ᱠᱚᱢᱮᱱᱴ ᱮᱫᱟ, ᱯᱳᱥᱴ ᱮᱫᱟ ᱠᱚ, ᱮᱱᱛᱮ ᱨᱮᱦᱚᱸ ᱥᱟᱞᱠᱷᱟᱱ ᱢᱩᱨᱢᱩᱣᱟᱜ ᱠᱟᱹᱢᱤ ᱫᱚ ᱵᱟᱝ ᱛᱷᱤᱨᱚᱜ ᱠᱟᱱᱟ᱾ ᱥᱟᱞᱠᱷᱟᱱ ᱢᱩᱨᱢᱩᱣᱟᱜ ᱠᱟᱹᱢᱤ ᱫᱚ ᱫᱤᱱ ᱜᱮ ᱜᱩᱛᱤ ᱛᱮᱭ ᱧᱤᱨᱟᱜ ᱠᱟᱱᱟ᱾ ᱟᱨ ᱛᱮᱦᱮᱧ ᱥᱟᱞᱠᱷᱟᱱ ᱢᱩᱨᱢᱩ ᱜᱮ ᱡᱤᱛᱠᱟᱹᱨ ᱫᱟᱲᱮᱭᱟᱵᱚᱱᱟ᱾ ᱛᱟᱲᱟᱢ ᱰᱟᱦᱟᱨ ᱨᱮ ᱡᱩᱫᱤ ᱡᱟᱹᱱᱩᱢ ᱡᱷᱟᱹᱱᱴᱤ ᱛᱟᱦᱮᱱᱟ ᱟᱨ ᱡᱟᱹᱱᱩᱢ ᱡᱷᱟᱹᱱᱴᱤ ᱡᱩᱫᱤ ᱵᱟᱢ ᱞᱮᱵᱮᱫ ᱯᱟᱨᱚᱢ ᱫᱟᱲᱮᱭᱟᱜᱼᱟ, ᱮᱸᱰᱮᱠᱷᱟᱱ ᱫᱚ ᱡᱤᱛᱠᱟᱹᱨ ᱫᱚ ᱢᱩᱥᱠᱤᱞ ᱜᱮᱭᱟ, ᱞᱚᱠᱠᱷᱚ ᱨᱮ ᱥᱮᱴᱮᱨᱚᱜ ᱫᱚ ᱢᱩᱥᱠᱤᱞ ᱜᱮᱭᱟ᱾ ᱢᱮᱱᱠᱷᱟᱱ ᱥᱟᱞᱠᱷᱟᱱ ᱢᱩᱨᱢᱩ ᱫᱚ ᱡᱟᱦᱟᱸ ᱛᱤᱱᱟᱹᱜ ᱠᱚ ᱵᱤᱨᱳᱫᱷ ᱠᱟᱱ ᱨᱮᱦᱚᱸ, ᱱᱩᱭ ᱫᱚ ᱵᱟᱝ ᱠᱚ ᱚᱴᱚᱠ ᱫᱟᱲᱮᱭᱟᱭ ᱠᱟᱱᱟ᱾ ᱱᱚᱣᱟᱛᱮ ᱯᱨᱚᱢᱟᱱᱚᱜ ᱠᱟᱱᱟ, ᱥᱟᱞᱠᱷᱟᱱ ᱢᱩᱨᱢᱩ ᱫᱚ ᱟᱹᱫᱤᱵᱟᱹᱥᱤ ᱡᱤᱛᱠᱟᱹᱨ ᱵᱚᱱ ᱜᱮᱭᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾